ᱦᱤᱡᱩᱜ ᱛᱟᱵᱚᱱ ᱯᱮ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ ᱩᱥᱟᱹᱨᱟ ᱜᱮ᱾ ᱟᱯᱮ ᱧᱮᱞ ᱤᱧ ᱫᱚ ᱛᱤᱨᱤᱧ ᱵᱮᱵᱚᱦᱟᱨ ᱠᱮᱫ ᱛᱟᱢᱟ ᱱᱮᱴ? ᱡᱟᱦᱟᱸᱭ ᱠᱚ ᱚᱱᱞᱟᱭᱤᱱ ᱨᱮ ᱢᱮᱱᱟᱜ ᱯᱮᱭᱟ, ᱦᱤᱡᱩᱜ ᱛᱟᱵᱚᱱ ᱯᱮ, ᱦᱮᱸ ᱥᱮ? ᱥᱚᱧᱡᱚᱭ ᱦᱮᱢᱵᱨᱚᱢ, ᱡᱚᱦᱟᱨ ᱜᱮ᱾ ᱟᱨ ᱛᱟᱨᱯᱚᱨ ᱠᱷᱚᱵᱚᱨ ᱠᱚ ᱪᱮᱫ ᱞᱮᱠᱟ, ᱥᱚᱧᱡᱚᱭ ᱦᱮᱢᱵᱨᱚᱢ? ᱟᱪᱪᱷᱟ, ᱤᱧ ᱦᱚᱸ ᱱᱟᱯᱟᱭ ᱨᱮᱜᱮ ᱢᱤᱱᱟᱹᱧᱟ᱾ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱚᱱᱛᱮ ᱠᱚ ᱯᱩᱡᱟᱹ ᱠᱚ ᱥᱴᱟᱨᱴ ᱮᱱᱟ ᱥᱮ ᱵᱟᱝ ᱜᱮ? ᱢᱟᱱᱟᱣ ᱜᱮᱭᱟ ᱠᱚ ᱛᱚ ᱚᱱᱛᱮ ᱯᱩᱡᱟᱹ ᱠᱚ? ᱟᱞᱮ ᱱᱚᱛᱮ ᱢᱟ ᱛᱮᱦᱮᱧ ᱠᱷᱚᱱ ᱠᱚ ᱯᱤᱠᱱᱤᱠ ᱮᱜᱼᱟ ᱠᱚ ᱱᱟᱜ᱾ ᱟᱨ ᱜᱟᱯᱟ ᱵᱷᱳᱨ ᱵᱷᱳᱨ ᱛᱮ ᱮᱠᱫᱚᱢ ᱜᱚᱝᱜᱟ ᱛᱩᱯᱩᱱ ᱠᱚ ᱪᱟᱞᱟᱜᱼᱟ᱾ ᱢᱩᱪᱤᱨᱟᱢ ᱫᱟᱫᱟ, ᱡᱚᱦᱟᱨ ᱜᱮ ᱫᱟᱫᱟ᱾ ᱫᱟᱫᱟ, ᱪᱮᱫ ᱞᱮᱠᱟ ᱢᱮᱱᱟᱜ ᱢᱮᱭᱟ? ᱥᱩᱨᱚᱡᱽ, ᱡᱚᱦᱟᱨ ᱜᱮ᱾ ᱥᱩᱨᱚᱡᱽ, ᱚᱠᱟ ᱠᱷᱚᱱᱮᱢ ᱞᱟᱹᱭᱮᱜᱼᱟ ᱟᱢ ᱫᱚ? ᱚ, ᱟᱪᱪᱷᱟ, ᱢᱟᱱᱟᱣ ᱜᱮᱭᱟ ᱠᱚ᱾ ᱟᱪᱪᱷᱟ, ᱟᱹᱰᱤ ᱟᱹᱰᱤ ᱱᱟᱯᱟᱭ᱾ ᱛᱟᱦᱞᱮ ᱛᱮᱦᱮᱧ ᱢᱟ ᱚᱱᱛᱮ ᱠᱚ ᱯᱤᱠᱱᱤᱠ ᱮᱜᱼᱟ ᱠᱚ ᱛᱚ? ᱥᱩᱨᱚᱡᱽ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱥᱩᱨᱚᱡᱽ, ᱟᱢ ᱫᱚ ᱚᱠᱟ ᱠᱷᱚᱱᱮᱢ ᱞᱟᱹᱭᱮᱜᱼᱟ? ᱢᱩᱪᱤᱨᱟᱢ ᱫᱟᱫᱟ, ᱪᱮᱫ ᱞᱮᱠᱟ ᱢᱮᱱᱟᱜ ᱢᱮᱭᱟ? ᱟᱪᱪᱷᱟ, ᱢᱟᱱᱮ ᱢᱮᱛᱟᱜ ᱥᱟᱱᱛᱟᱞᱤ ᱟᱹᱛᱩ ᱨᱮ, ᱢᱟᱱᱮ, ᱵᱟᱹᱧ ᱵᱩᱡᱷᱟᱹᱣ ᱞᱮᱜᱼᱟ, ᱥᱟᱱᱛᱟᱞᱤ ᱟᱹᱛᱩ ᱨᱮ ᱪᱮᱫ? ᱥᱩᱨᱚᱡᱽ, ᱟᱢ ᱚᱠᱟ ᱠᱷᱚᱱᱮᱢ ᱞᱟᱹᱭᱮᱜᱼᱟ? ᱵᱟᱢ ᱞᱟᱹᱭ ᱞᱮᱜᱼᱟ᱾ ᱛᱮᱦᱮᱧ ᱫᱚ ᱪᱮᱫ ᱢᱮᱱᱟᱜᱼᱟ ᱟᱹᱱᱤᱡ? ᱥᱩᱠᱟᱹᱨ ᱟᱯᱟᱜ᱾ ᱥᱩᱠᱟᱹᱨ ᱟᱯᱟᱜ, ᱛᱟᱨᱯᱚᱨ ᱟᱨᱚ ᱢᱤᱫᱴᱟᱝ ᱡᱟᱦᱟᱱᱟᱜ ᱢᱤᱫᱴᱟᱝ ᱩᱛᱩ ᱠᱚᱨᱟᱣ ᱟᱠᱟᱫᱼᱟ ᱠᱚ᱾ ᱵᱟᱝᱜᱮ, ᱞᱮᱱᱜᱟ ᱵᱟᱹᱧ ᱡᱚᱢ ᱟᱠᱟᱫᱼᱟ᱾ ᱟᱯᱮ ᱯᱮ ᱡᱚᱢ ᱠᱮᱜᱼᱟ ᱥᱮ ᱪᱮᱫ? ᱟᱪᱪᱷᱟ ᱫᱟᱫᱟ, ᱢᱚᱡᱽ ᱨᱮᱜᱮ ᱛᱟᱦᱮᱱ ᱢᱮ, ᱱᱟᱯᱟᱭ ᱨᱮᱜᱮ᱾ ᱟᱨ ᱚᱱᱛᱮ ᱫᱟᱜ ᱡᱟᱹᱯᱩᱫ ᱠᱚ ᱢᱩᱪᱤᱨᱟᱢ ᱫᱟ, ᱚᱱᱛᱮ ᱦᱩᱭᱩᱜ ᱠᱟᱱᱟ ᱥᱮ ᱵᱟᱝᱜᱮ? ᱟᱪᱪᱷᱟ, ᱢᱮᱞᱟ ᱞᱟᱜᱟᱜᱼᱟ ᱵᱟᱝ? ᱦᱮᱸ, ᱟᱞᱮ ᱱᱚᱛᱮ ᱦᱚᱸ ᱱᱚᱜᱼᱚᱭ ᱛᱚ ᱱᱟ ᱛᱮᱦᱮᱧ ᱠᱷᱚᱱ ᱜᱮ ᱥᱴᱟᱨᱴ ᱮᱱᱟ᱾ ᱦᱳᱭ, ᱟᱯᱮ ᱯᱮ ᱡᱚᱢ ᱠᱮᱜᱼᱟ ᱥᱮ ᱪᱮᱫ ᱞᱮᱱᱜᱟ? ᱱᱚᱨᱢᱟᱞ ᱵᱚᱭ, ᱡᱚᱦᱟᱨ ᱜᱮ, ᱡᱚᱦᱟᱨ ᱜᱮ᱾ ᱛᱮᱦᱮᱧ ᱟᱯᱮ ᱚᱱᱛᱮ ᱠᱚ ᱯᱤᱠᱱᱤᱠ ᱮᱜᱼᱟ ᱥᱮ ᱵᱟᱝ ᱜᱮ, ᱱᱚᱨᱢᱟᱞ ᱵᱚᱭ? ᱫᱤᱠᱩ ᱠᱚ ᱟᱨᱠᱤ᱾ ᱫᱮᱵᱟᱥᱤᱥ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱦᱮᱸ, ᱡᱚᱢ ᱠᱟᱜ ᱟᱹᱧ᱾ ᱢᱚᱱᱤᱯᱩᱨ ᱫᱚ, ᱢᱚᱱᱤᱯᱩᱨ ᱟᱲᱟᱜ ᱫᱚ ᱡᱚᱢ ᱟᱠᱟᱫ ᱜᱮᱭᱟ ᱱᱤᱭᱟᱹ ᱢᱟᱲᱟᱝ ᱨᱮᱦᱚᱸ, ᱢᱟᱱᱮ ᱢᱤᱫ ᱡᱮᱠᱷᱟ ᱟᱫᱚ ᱟᱹᱰᱤ ᱰᱷᱮᱨᱮ ᱤᱫᱤ ᱞᱮᱫᱟᱭ, ᱢᱟᱱᱮ ᱟᱞᱮ ᱯᱟᱥᱮ, ᱢᱟᱱᱮ ᱟᱞᱮ ᱥᱩᱨ ᱨᱤᱱᱤᱡ ᱜᱮ ᱢᱤᱫᱴᱟᱝ ᱟᱱᱴᱤ, ᱟᱫᱚ ᱩᱱᱤ ᱜᱮ ᱟᱹᱜᱩᱣᱟᱫᱤᱧ ᱛᱟᱦᱮᱸᱫ ᱚᱱᱟ ᱫᱚ ᱢᱚᱱᱤᱯᱩᱨ ᱟᱲᱟᱜ᱾ ᱚᱱᱟ ᱢᱟ ᱥᱩᱫᱷᱩ ᱤᱭᱟᱹ ᱫᱟ ᱫᱟᱜ, ᱢᱟᱱᱮ ᱫᱟ ᱢᱟ ᱵᱟᱯᱮ ᱧᱮᱞ ᱟᱠᱟᱫᱼᱟ, ᱠᱤᱱᱛᱩ ᱚᱱᱟ ᱫᱟ, ᱚᱱᱟ ᱨᱮᱱᱟᱜ ᱫᱟ, ᱢᱟᱱᱮ ᱡᱟᱦᱟᱸᱴᱟᱜ ᱦᱳᱣᱟᱭᱤᱴ ᱦᱩᱭᱩᱜᱼᱟ, ᱛᱚ ᱚᱱᱟ ᱦᱚᱸᱠᱚ ᱡᱚᱢ ᱜᱮᱭᱟ ᱠᱚ᱾ ᱚᱱᱟ ᱫᱚ ᱵᱟᱹᱧ ᱡᱚᱢ ᱟᱠᱟᱫᱼᱟ, ᱡᱟᱥᱴ ᱡᱚᱠᱷᱚᱱ ᱯᱩᱭᱞᱩ ᱤᱫᱤ ᱠᱮᱜᱼᱟᱭ ᱱᱚᱰᱮ ᱠᱷᱚᱱ, ᱡᱚᱠᱷᱚᱱ ᱟᱹᱰᱤ ᱜᱟᱱ ᱯᱟᱨᱪᱟᱭᱮᱱᱟ, ᱛᱚ ᱩᱱ ᱡᱚᱠᱷᱚᱡ ᱥᱩᱫᱷᱩ ᱚᱱᱟ ᱟᱲᱟᱜ ᱜᱮ, ᱢᱟᱱᱮ ᱫᱟᱹᱞ ᱫᱤᱭᱮ ᱩᱛᱩ ᱞᱮᱜᱼᱟᱭ, ᱛᱚ ᱟᱹᱜᱩᱣᱟᱜ ᱚᱱᱟ ᱮᱢᱟᱫᱤᱧ ᱛᱟᱦᱮᱸᱫ, ᱛᱚ ᱵᱷᱟᱹᱜᱤ ᱴᱮᱥᱴ ᱜᱮ ᱵᱩᱡᱷᱟᱹᱜ ᱠᱟᱱ ᱛᱟᱦᱮᱸᱫ᱾ ᱩᱛᱩ ᱡᱩᱫᱤᱢ ᱜᱟᱱᱟ, ᱛᱟᱦᱚᱞᱮ ᱠᱷᱟᱱ ᱫᱚ ᱵᱷᱟᱹᱜᱤ ᱜᱮ ᱦᱩᱭᱩᱜᱼᱟ᱾ ᱦᱮᱸ, ᱱᱚᱨᱢᱮᱞ ᱢᱟᱹᱭ, ᱞᱟᱹᱭ ᱟᱹᱧ, ᱟᱢᱤᱧ ᱠᱩᱞᱤ ᱠᱮᱫ ᱢᱮᱭᱟ, ᱵᱟᱢ ᱞᱟᱹᱭ ᱞᱮᱜᱼᱟ᱾ ᱛᱮᱦᱮᱧ ᱫᱚ ᱚᱠᱟ ᱥᱮᱱ ᱦᱚᱸ ᱵᱟᱹᱧ ᱥᱮᱱ ᱞᱮᱱᱟ, ᱱᱚᱨᱢᱮᱞ ᱵᱚᱭ, ᱛᱮᱦᱮᱧ ᱫᱚ ᱵᱟᱹᱧ ᱪᱟᱞᱟᱣ ᱠᱟᱱᱟ᱾ ᱜᱟᱯᱟᱱᱟᱜ ᱦᱚᱭᱛᱳ ᱯᱨᱳᱜᱨᱟᱢ ᱦᱩᱭ ᱫᱟᱲᱮᱭᱟᱜᱼᱟ, ᱦᱩᱭ ᱠᱷᱟᱱ, ᱡᱮᱦᱮᱛᱩ ᱜᱟᱯᱟ ᱫᱚ ᱜᱚᱝᱜᱟ ᱜᱷᱟᱴ ᱨᱮ ᱫᱚᱢᱮ ᱜᱮ ᱵᱷᱤᱲ ᱛᱟᱦᱮᱱᱟ ᱛᱚ, ᱛᱚ ᱡᱩᱫᱤᱧ ᱠᱷᱚᱡᱽ ᱠᱷᱟᱱ ᱱᱟᱜ ᱡᱮ ᱵᱞᱚᱜ ᱠᱷᱟᱹᱛᱤᱨ ᱪᱟᱞᱟᱣ ᱦᱩᱭᱩᱜᱼᱟ, ᱚᱱᱟ ᱫᱚ ᱪᱮᱥᱴᱟ ᱛᱟᱦᱮᱱ ᱛᱤᱧᱟ ᱡᱮᱧ ᱪᱟᱞᱟᱜᱼᱟ ᱢᱮᱱᱛᱮ, ᱱᱚᱣᱟ ᱫᱚ ᱥᱤᱭᱳᱨ ᱫᱚ ᱵᱟᱹᱪᱩᱜ ᱤᱧᱟ᱾ ᱨᱟᱱᱤ ᱢᱟᱱᱰᱤ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱨᱟᱱᱤ ᱢᱟᱱᱰᱤ? ᱟᱲᱟᱜ ᱠᱟᱱᱟ, ᱟᱲᱟᱜ, ᱢᱚᱱᱤᱯᱩᱨ ᱟᱲᱟᱜ᱾ ᱢᱚᱱᱤᱯᱩᱨ ᱱᱤᱭᱟᱹ ᱠᱚᱨᱮ ᱱᱚᱣᱟ, ᱢᱟᱱᱮ ᱢᱚᱱᱤᱯᱩᱨ ᱥᱩᱫᱷᱩ ᱫᱚ ᱵᱟᱝᱟ, ᱱᱤᱭᱟᱹ ᱛᱳᱢᱟᱨ ᱛᱨᱤᱯᱩᱨᱟ ᱦᱚᱸᱠᱚ ᱡᱚᱢ ᱜᱮᱭᱟ ᱠᱚ᱾ ᱟᱪᱪᱷᱟ, ᱵᱷᱩᱵᱽᱱᱮᱥᱣᱚᱨ ᱠᱷᱚᱱ ᱟᱹᱰᱤ ᱟᱹᱰᱤ ᱥᱟᱨᱦᱟᱣ᱾ ᱟᱨ ᱱᱤᱭᱟᱹ ᱞᱟᱦᱟᱨᱮ ᱢᱚᱱᱮ ᱦᱩᱭᱩᱜ ᱠᱟᱱᱟ ᱞᱟᱭᱤᱵᱷ ᱨᱮ ᱢᱤᱫ ᱫᱷᱟᱣ ᱵᱤᱱ ᱦᱮᱡ ᱞᱮᱱᱟ, ᱨᱟᱱᱤ ᱢᱟᱱᱰᱤ᱾ ᱯᱨᱳᱜᱨᱟᱢ ᱫᱚ ᱵᱟᱝ ᱦᱩᱭᱩᱜᱼᱟ᱾ ᱱᱚᱜᱼᱚᱭ ᱡᱮ ᱫᱤᱠᱩ ᱠᱚᱣᱟᱜ ᱱᱚᱜᱼᱚᱭ ᱡᱮ ᱢᱤᱫᱴᱟᱝ ᱯᱷᱮᱥᱴᱤᱵᱮᱞ ᱦᱤᱡᱩᱜ ᱠᱟᱱ ᱫᱚ ᱱᱟᱜ, ᱱᱚᱜᱼᱚᱭ ᱛᱟᱨᱟ, ᱪᱮᱫ ᱠᱚ ᱞᱟᱹᱭᱟ, ᱛᱮᱦᱮᱧ ᱠᱷᱚᱱ, ᱛᱮᱦᱮᱧ ᱢᱟᱱᱮ ᱜᱟᱯᱟ ᱠᱷᱚᱱ ᱥᱴᱟᱨᱴ ᱦᱩᱭᱩᱜᱼᱟ ᱱᱟᱜ, ᱡᱮᱢᱚᱱ ᱛᱮᱦᱮᱧ, ᱜᱟᱯᱟ ᱟᱨᱠᱤ ᱢᱚᱦᱟᱞᱚᱭ ᱦᱩᱭᱩᱜᱼᱟ᱾ ᱛᱚ ᱢᱚᱦᱟᱞᱚᱭ ᱨᱮ ᱡᱮᱢᱚᱱ ᱢᱟᱱᱮ ᱜᱚᱝᱜᱟ ᱛᱩᱯᱩᱱ ᱠᱚ ᱪᱟᱞᱟᱜᱼᱟ, ᱡᱟᱦᱟᱸᱭ ᱠᱚᱠᱚ ᱯᱩᱡᱟᱹᱭᱮᱫᱼᱟ ᱠᱚ, ᱟᱨ ᱡᱟᱦᱟᱸ ᱡᱟᱦᱟᱸ ᱥᱮᱬᱟ ᱥᱮᱬᱟ ᱢᱚᱱᱰᱚᱯ ᱠᱚ, ᱛᱚ ᱩᱱᱠᱩᱣᱟᱜ ᱠᱤᱪᱷᱩ ᱢᱟᱱᱮ ᱯᱨᱚᱛᱤᱥᱴᱷᱟᱱ ᱠᱚ ᱠᱤᱪᱷᱩ ᱢᱮᱱᱟᱜ ᱟᱹᱱᱤᱡ, ᱛᱚ ᱩᱱᱠᱩ ᱜᱚᱝᱜᱟ ᱛᱩᱯᱩᱱ ᱮᱵᱷᱨᱤ, ᱢᱟᱱᱮ ᱟᱹᱰᱤ ᱜᱟᱱ ᱦᱚᱲ ᱜᱮ ᱢᱮᱱᱟᱜ ᱠᱚᱣᱟ, ᱢᱚᱴᱟᱢᱩᱴᱤ ᱫᱤᱠᱩ ᱫᱚ ᱪᱟᱞᱟᱜ ᱜᱮᱭᱟ ᱠᱚ ᱜᱚᱝᱜᱟ ᱛᱩᱯᱩᱱ᱾ ᱛᱚ ᱚᱱᱟ ᱡᱟᱭᱜᱟ ᱨᱮ ᱛᱩᱯᱩ ᱠᱟᱛᱮ ᱛᱟᱨᱯᱚᱨ ᱱᱚᱜᱼᱚᱭ ᱡᱮ ᱟᱠᱚᱣᱟᱜ ᱥᱚᱥᱴᱤ ᱥᱚᱯᱛᱚᱢᱤ ᱱᱤᱭᱟᱹ ᱠᱚ ᱯᱩᱡᱟᱹ ᱟᱫᱚ ᱦᱩᱭᱩᱜᱼᱟ, ᱫᱩᱨᱜᱟᱹ ᱯᱩᱡᱟᱹ ᱟᱨᱠᱤ᱾ ᱟᱪᱪᱷᱟ, ᱟᱱᱴᱤ, ᱟᱪᱪᱷᱟ, ᱦᱮᱸ, ᱡᱚᱠᱷᱚᱱ ᱟᱡᱟᱜ ᱤᱪᱪᱷᱟᱹ ᱦᱩᱭᱩᱜ ᱛᱟᱭᱟ, ᱟᱡ ᱤᱫᱤᱭ ᱜᱮᱭᱟ᱾ ᱥᱩᱫᱷᱩ ᱟᱱᱴᱤ, ᱥᱩᱫᱷᱩ ᱚᱱᱟ ᱟᱨᱟᱜ ᱥᱩᱫᱷᱩ ᱫᱚ ᱵᱟᱝᱜᱮ, ᱮᱵᱷᱨᱤᱰᱮ ᱜᱮ ᱦᱤᱡᱩᱜ ᱜᱮᱭᱟᱭ᱾ ᱡᱚᱠᱷᱚᱱ ᱟᱡᱟᱜ ᱢᱚᱱᱮ ᱦᱤᱡᱩᱜ ᱛᱟᱭᱟ, ᱛᱚ ᱤᱫᱤᱭ ᱜᱮᱭᱟᱭ᱾ ᱟᱱᱴᱤ ᱫᱚ ᱫᱤᱱ ᱜᱮ ᱦᱤᱡᱩᱜ ᱜᱮᱭᱟᱭ ᱟᱨ ᱥᱮᱛᱟᱜ ᱵᱮᱲᱟ᱾ ᱱᱚᱨᱮᱥ ᱴᱩᱰᱩ, ᱡᱚᱦᱟᱨ ᱜᱮ᱾ ᱦᱮᱸ, ᱟᱹᱰᱤ ᱟᱹᱰᱤ ᱥᱟᱨᱦᱟᱣ᱾ ᱵᱟᱝᱜᱮ, ᱢᱚᱱᱤᱯᱩᱨ ᱫᱚ ᱵᱟᱹᱧ ᱥᱮᱱ ᱟᱠᱟᱱᱟ, ᱱᱚᱨᱢᱟᱞ ᱵᱚᱭ᱾ ᱢᱤᱛᱟᱹᱧ ᱜᱮᱭᱟ ᱱᱩᱭ ᱟᱱᱴᱤ ᱡᱮ ᱟᱞᱮ ᱫᱤᱥᱚᱢ ᱨᱮ, ᱞᱟᱹᱭᱟᱹᱧ ᱜᱮᱭᱟᱭ ᱛᱚ ᱜᱚᱞᱯᱷᱚ ᱠᱚ, ᱟᱫᱚ ᱞᱟᱹᱭᱟᱹᱧ ᱜᱮᱭᱟᱭ ᱜᱚᱞᱯᱷᱚ ᱠᱚ ᱡᱮ ᱟᱞᱮ ᱚᱱᱛᱮ ᱫᱚ ᱢᱟᱱᱮ ᱪᱮᱫ ᱯᱟᱦᱟᱲ ᱠᱚ, ᱛᱟᱨᱯᱚᱨ ᱦᱩᱭᱩᱜ ᱠᱟᱱᱟ ᱟᱹᱰᱤ ᱴᱷᱤᱠ ᱫᱤᱥᱚᱢ ᱛᱟᱠᱚ, ᱥᱚᱵᱩᱡ ᱫᱚ ᱥᱚᱵᱩᱡ ᱜᱮ, ᱟᱵᱚ ᱞᱮᱠᱟ ᱪᱟᱹᱥᱤ ᱜᱮ᱾ ᱟᱵᱚ ᱡᱮᱢᱚᱱ ᱪᱮᱫ ᱞᱮᱠᱟ ᱵᱚᱱ ᱨᱚᱦᱚᱭ ᱜᱮᱭᱟ, ᱩᱱᱠᱩ ᱦᱚᱸ ᱚᱱᱠᱟ ᱜᱮ ᱠᱤᱪᱷᱩᱴᱟ, ᱢᱟᱱᱮ ᱩᱱᱠᱩ ᱥᱟᱞᱟᱜ ᱟᱵᱚᱣᱟᱜ ᱠᱤᱪᱷᱩᱴᱟ ᱢᱤᱞ ᱢᱮᱱᱟᱜᱼᱟ ᱟᱹᱱᱤᱡ᱾ ᱟᱞᱮ ᱱᱚᱛᱮ ᱯᱨᱳᱜᱨᱟᱢ ᱫᱚ, ᱱᱚᱜᱼᱚᱭ ᱛᱚᱨᱟ ᱯᱨᱳᱜᱨᱟᱢ ᱵᱚᱞᱛᱮ ᱪᱮᱫ, ᱚᱱᱠᱟ ᱫᱚ ᱵᱟᱝᱜᱮ ᱱᱤᱛᱚᱜ ᱫᱚ᱾ ᱱᱤᱛᱚᱜ ᱫᱚ ᱫᱤᱠᱩ ᱠᱚᱣᱟᱜ ᱯᱨᱳᱜᱨᱟᱢ ᱦᱩᱭᱩᱜᱼᱟ ᱱᱟᱜ, ᱟᱨ ᱟᱵᱚᱣᱟᱜ ᱯᱨᱳᱜᱨᱟᱢ ᱢᱟ ᱦᱩᱭᱩᱜ ᱠᱟᱱᱟ ᱛᱳᱢᱟᱨ ᱦᱟᱱᱮ ᱥᱚᱨᱦᱟᱭ᱾ ᱟᱪᱪᱷᱟ, ᱨᱟᱡᱩ ᱞᱟᱞ ᱢᱩᱨᱢᱩ, ᱡᱚᱦᱟᱨ ᱜᱮ, ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ, ᱟᱹᱵᱤᱱ ᱪᱮᱫ ᱞᱮᱠᱟ ᱢᱮᱱᱟᱜ ᱵᱤᱱᱟ? ᱰᱤᱡᱮ ᱱᱚᱨᱮᱥ ᱦᱟᱸᱥᱫᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱟᱢ ᱫᱚ ᱚᱠᱟ ᱠᱷᱚᱱ? ᱟᱪᱪᱷᱟ, ᱚᱠᱟ ᱥᱮᱱᱮᱢ ᱪᱟᱞᱟᱜ ᱠᱟᱱᱟ ᱱᱚᱨᱢᱟᱞ ᱵᱚᱭ? ᱚᱠᱟ ᱥᱮᱱᱮᱢ ᱪᱟᱞᱟᱜ ᱠᱟᱱᱟ? ᱥᱳᱞᱳᱱᱤ, ᱡᱚᱦᱟᱨ ᱜᱮ᱾ ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱟᱨ ᱨᱟᱱᱤ ᱢᱟᱱᱰᱤ, ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱵᱷᱤᱢᱨᱟᱡᱽ ᱥᱚᱨᱮᱱ, ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱪᱮᱫ ᱦᱚᱸ ᱜᱮ ᱵᱟᱝ ᱜᱮ᱾ ᱥᱮᱞᱳᱱᱤ ᱢᱩᱱᱰᱟ, ᱪᱮᱫ ᱦᱚᱸ ᱜᱮ ᱵᱟᱝ ᱜᱮ᱾ ᱪᱟᱞᱟᱜ, ᱱᱤᱛᱚᱜ ᱪᱟᱞᱟᱜ ᱠᱚ ᱢᱮᱛᱟ ᱠᱟᱫᱤᱧᱟ, ᱱᱟᱜ ᱪᱟᱞᱟᱜ ᱤᱧ ᱥᱮ ᱵᱟᱝ ᱵᱟᱹᱧ ᱞᱟᱹᱭ ᱫᱟᱲᱮᱭᱟᱜ ᱠᱟᱱᱟ᱾ ᱢᱤᱫᱴᱟᱝ ᱯᱨᱳᱜᱨᱟᱢ ᱢᱮᱱᱟᱜᱼᱟ ᱱᱟᱜ᱾ ᱟᱪᱪᱷᱟ, ᱠᱳᱞᱠᱟᱛᱟ ᱵᱟ? ᱛᱟᱦᱞᱮ ᱴᱷᱤᱠ, ᱦᱤᱡᱩᱜ ᱢᱮ ᱛᱟᱦᱞᱮ ᱠᱳᱞᱠᱟᱛᱟ᱾ ᱛᱤᱱᱟᱹᱜ ᱫᱤᱱᱮᱢ ᱛᱟᱦᱮᱱᱟ ᱠᱳᱞᱠᱟᱛᱟ ᱫᱚ? ᱪᱮᱫ ᱠᱳᱱᱳ ᱠᱟᱹᱢᱤ ᱠᱷᱟᱹᱛᱤᱨᱮᱢ ᱦᱤᱡᱩᱜ ᱠᱟᱱᱟ ᱥᱮ ᱮᱢᱱᱤ ᱡᱟᱦᱟᱸᱭ ᱯᱮᱲᱟ ᱚᱲᱟᱜ ᱠᱚ? ᱟᱪᱪᱷᱟ, ᱪᱚᱞᱚ, ᱚᱱᱟ ᱦᱚᱸ ᱱᱟᱯᱟᱭ ᱠᱟᱛᱷᱟ᱾ ᱟᱨ ᱟᱹᱵᱤᱱᱟᱜ ᱯᱷᱮᱢᱮᱞᱤ ᱨᱮᱫᱚ ᱚᱠᱚᱭ ᱠᱚ ᱢᱮᱱᱟᱜ ᱠᱚᱣᱟ, ᱨᱟᱱᱤ ᱢᱟᱱᱰᱤ? ᱥᱚᱨᱮᱱ ᱠᱚᱲᱟ ᱵᱞᱚᱜᱥ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ ᱥᱚᱨᱮᱱ ᱠᱚᱲᱟ? ᱟᱪᱪᱷᱟ᱾ ᱫᱟ ᱦᱟᱥᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱥᱞᱳᱱᱤ ᱢᱩᱱᱰᱟ, ᱢᱟᱱᱮ ᱜᱟᱯᱟ ᱯᱨᱳᱜᱨᱟᱢ ᱫᱚ ᱵᱚᱞᱛᱮ ᱪᱮᱫ ᱯᱨᱳᱜᱨᱟᱢ ᱫᱚ ᱵᱟᱝᱟ, ᱫᱤᱠᱩ ᱠᱚᱣᱟᱜ ᱟᱨᱠᱤ, ᱡᱮᱢᱚᱱ ᱜᱟᱯᱟ ᱢᱚᱦᱟᱞᱚᱭ ᱛᱚ, ᱜᱟᱯᱟ ᱫᱚ ᱜᱚᱝᱜᱟ ᱜᱷᱟᱴ ᱨᱮ ᱫᱚᱢᱮ, ᱟᱞᱮ ᱱᱚᱛᱮ ᱫᱚ ᱳᱭᱮᱥᱴ ᱵᱮᱝᱜᱚᱞ ᱨᱮᱫᱚ ᱫᱚᱢᱮ ᱫᱤᱠᱩ ᱠᱚ, ᱢᱟᱱᱮ ᱜᱚᱝᱜᱟ ᱜᱷᱟᱴ ᱨᱮ ᱵᱷᱤᱲ ᱛᱟᱦᱮᱱ ᱜᱮᱭᱟ ᱵᱷᱳᱨ ᱵᱮᱞᱟ ᱠᱷᱚᱡ, ᱵᱷᱳᱨ 4ᱴᱮ ᱠᱷᱚᱡ ᱵᱷᱤᱲ ᱛᱟᱦᱮᱱᱟ᱾ ᱛᱩᱯᱩᱱ ᱜᱮᱭᱟ ᱠᱚ, ᱡᱮᱦᱮᱛᱩ ᱯᱷᱮᱥᱴᱤᱵᱮᱞ ᱦᱤᱡᱩᱜ ᱠᱟᱱᱟ ᱥᱮ᱾ ᱟᱪᱪᱷᱟ, ᱟᱪᱪᱷᱟ᱾ ᱛᱟᱦᱞᱮ, ᱟᱪᱪᱷᱟ, ᱟᱫᱚ ᱛᱤᱱᱟᱹᱜ ᱫᱤᱱᱮᱢ ᱛᱟᱦᱮᱱᱟ ᱠᱳᱞᱠᱟᱛᱟ ᱥᱮᱱ ᱨᱮᱫᱚ, ᱥᱮ ᱢᱤᱫ ᱫᱤᱱ ᱨᱮᱱᱟᱜ ᱱᱚᱣᱟ ᱫᱚ ᱴᱨᱤᱯ ᱠᱟᱱ ᱛᱟᱢᱟ, ᱱᱚᱨᱢᱟᱞ ᱵᱚᱭ? ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱞᱟᱹᱭ ᱠᱮᱜᱼᱟᱹᱧ ᱛᱚ, ᱱᱚᱨᱢᱟᱞ ᱵᱚᱭ᱾ ᱢᱤᱫ ᱫᱤᱱ ᱨᱮᱱᱟᱜ ᱴᱨᱤᱯ ᱠᱟᱱ ᱛᱟᱢᱟ ᱥᱮ ᱪᱮᱫ? ᱟᱪᱪᱷᱟ᱾ ᱢᱟᱱᱮ ᱯᱮ ᱦᱚᱲ ᱟᱯᱮ? ᱨᱟᱱᱤ ᱢᱟᱱᱰᱤ, ᱢᱟᱱᱮ ᱟᱯᱮ ᱫᱚ ᱯᱮ ᱵᱚᱭᱦᱟᱜ ᱟᱯᱮ? ᱟᱪᱪᱷᱟ, ᱫᱩᱨᱜᱟᱹ ᱯᱩᱡᱟᱹ ᱯᱚᱨ, ᱟᱪᱪᱷᱟ, ᱦᱩᱭ ᱠᱟᱛᱮ ᱛᱟᱨᱯᱚᱨ ᱵᱟᱝ? ᱟᱹᱰᱤ ᱟᱹᱰᱤ ᱱᱟᱯᱟᱭ᱾ ᱯᱮ ᱵᱚᱭᱦᱟᱜ ᱟᱯᱮ ᱟᱯᱮ ᱫᱚ ᱟᱫᱚ? ᱱᱚᱨᱢᱟᱞ ᱵᱚᱭ, ᱪᱮᱫᱟᱜ ᱤᱧ ᱢᱚᱱᱮ ᱦᱩᱭᱩᱜ ᱠᱟᱱᱟ ᱡᱮ ᱟᱯᱮ ᱠᱚ ᱥᱟᱞᱟᱜ ᱡᱮ ᱤᱧ ᱤᱭᱟᱹᱨᱠᱤ ᱟᱹᱧ, ᱚᱱᱠᱟ ᱢᱚᱱᱮᱭᱮᱫ ᱟᱢ ᱥᱮ ᱪᱮᱫ? ᱡᱮ ᱤᱧ ᱮᱲᱮ ᱠᱟᱛᱷᱟᱧ ᱢᱮᱛᱟᱢ ᱠᱟᱱᱟ? ᱟᱞᱮ ᱫᱚ ᱯᱮ ᱵᱚᱭᱦᱟᱜ ᱟᱞᱮ, ᱟᱞᱮ ᱫᱚᱞᱮ ᱯᱮ ᱵᱚᱭᱦᱟᱜ ᱟᱞᱮ᱾ ᱜᱤᱰᱤ ᱠᱮᱜᱼᱟᱢ ᱯᱮ? ᱦᱮᱸ? लेकिन अब ये परेशानी नहीं। पुराने गुड नाइट के मुकाबले नया गुड नाइट बना है ऐसे एडवांस्ड फॉर्मूला से जो चले बिजली जाने की 2 घंटे। ᱟᱨ ᱥᱟᱵᱟ ᱵᱟᱢ ᱟᱹᱜᱩ ᱞᱮᱫ ᱪᱮᱫᱟᱜ? ᱚᱲᱟᱜ ᱨᱮ ᱫᱩᱲᱩᱵ ᱠᱟᱛᱮᱢ ᱡᱚᱢ ᱠᱮᱭᱟ᱾ ᱟᱹᱭᱩᱵ ᱵᱮᱲᱟ᱾ ᱦᱮᱸ? ᱯᱞᱟᱥᱴᱤᱠ ᱵᱟᱠᱚ ᱮᱢᱚᱜᱼᱟ ᱞᱟᱹᱭ ᱠᱮᱜᱼᱟ ᱠᱚ᱾ ᱵᱟᱵᱟ! ᱟᱞᱮ ᱫᱚᱞᱮ ᱯᱮ ᱵᱚᱭᱦᱟᱜ ᱟᱞᱮ᱾ ᱳᱠᱮ, ᱨᱟᱱᱤ ᱢᱟᱱᱰᱤ᱾ ᱟᱪᱪᱷᱟ, ᱟᱨᱚ ᱦᱤᱡᱩᱜ ᱛᱟᱵᱚᱱ ᱵᱤᱱ ᱱᱟᱜ, ᱡᱚᱠᱷᱚᱱ ᱴᱟᱭᱤᱢ ᱵᱤᱱ ᱧᱟᱢᱟ᱾ ᱟᱵᱤᱱ ᱟᱥᱤᱱ ᱪᱮᱫ ᱛᱮᱠᱤᱱ ᱦᱮᱡ ᱮᱱᱟ? ᱚᱱᱟ ᱢᱚᱴᱚᱨ ᱜᱟᱹᱰᱤ ᱛᱮ? ᱚᱱᱟ ᱢᱟ ᱢᱟᱲᱟᱝ ᱠᱷᱚᱱ ᱦᱚᱸᱧ ᱞᱟᱹᱭ ᱟᱹᱜᱩ ᱟᱠᱟᱫᱼᱟ ᱡᱮ ᱟᱞᱮ ᱫᱚᱞᱮ ᱯᱮ ᱵᱚᱭᱦᱟᱜ ᱟᱞᱮ, ᱟᱞᱮ ᱫᱚ ᱵᱚᱭᱦᱟ ᱫᱚ ᱤᱧ ᱟᱨ ᱤᱧ ᱨᱮᱱ ᱵᱟᱨᱭᱟ ᱵᱷᱟᱭ ᱢᱮᱱᱟᱜ ᱠᱤᱱᱟ᱾ ᱵᱟᱝᱜᱮ, ᱵᱟᱝ ᱡᱚᱢ ᱦᱩᱭ ᱠᱟᱱᱟ᱾ ᱟᱢ ᱢᱟ ᱱᱤᱛᱚᱜ ᱞᱟᱹᱭᱮᱜᱼᱟ ᱜᱟᱹᱰᱤ ᱨᱮ ᱢᱮᱱᱟᱜ ᱢᱮᱭᱟ ᱵᱟᱝ? ᱫᱷᱚᱨᱢᱮᱱᱫᱨᱚ ᱥᱚᱨᱮᱱ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ ᱞᱟᱹᱭ ᱵᱤᱱ? ᱯᱚᱝᱠᱚᱡᱽ ᱥᱚᱨᱮᱱ, ᱡᱚᱦᱟᱨ ᱜᱮ᱾ ᱟᱪᱪᱷᱟ, ᱟᱪᱪᱷᱟ᱾ ᱛᱚ ᱟᱹᱵᱤᱱ ᱫᱚ ᱡᱚᱛᱚ ᱠᱷᱚᱱ ᱥᱮᱬᱟᱭᱤᱡ ᱠᱟᱱᱟ ᱵᱤᱱ ᱥᱮ, ᱨᱟᱱᱤ ᱢᱟᱱᱰᱤ? ᱱᱚᱨᱢᱟᱞ ᱵᱚᱭ᱾ ᱟᱪᱪᱷᱟ᱾ ᱛᱮᱦᱮᱧ ᱫᱚ ᱥᱩᱠᱟᱹᱨ ᱨᱟᱯᱟᱜ᱾ ᱯᱚᱝᱠᱚᱡᱽ, ᱟᱪᱪᱷᱟ, ᱱᱟᱯᱟᱭ ᱜᱮ ᱵᱟᱝ? ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱵᱟᱹᱵᱩᱨᱟᱢ ᱢᱩᱨᱢᱩ, ᱡᱚᱦᱟᱨ ᱜᱮ᱾ ᱟᱪᱪᱷᱟ, ᱵᱟᱵᱩᱞᱟᱞ ᱦᱮᱢᱵᱨᱚᱢ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱪᱪᱷᱟ, ᱡᱷᱟᱲᱜᱨᱟᱢ ᱠᱷᱚᱱ ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱪᱤᱠᱟᱹᱭ ᱜᱮᱭᱟ? ᱱᱚᱨᱢᱮᱞ ᱵᱚᱭ ᱵᱟᱝ ᱜᱮ, ᱟᱞᱮ ᱱᱚᱛᱮ ᱫᱚ ᱵᱟᱹᱪᱩᱜ ᱟᱹᱱᱤᱡ, ᱟᱞᱮ ᱫᱤᱥᱚᱢ ᱚᱲᱟᱜ ᱨᱮ ᱢᱮᱱᱟᱜ ᱟᱹᱱᱤᱡ᱾ ᱟᱞᱮ ᱫᱤᱥᱚᱢ ᱚᱲᱟᱜ ᱨᱮ ᱢᱮᱱᱟᱜ ᱟᱹᱱᱤᱡ᱾ YTH, ᱡᱚᱦᱟᱨ ᱜᱮ᱾ ᱟᱪᱪᱷᱟ, ᱢᱟᱱᱮ ᱟᱨ ᱛᱤᱱᱟᱹᱜ ᱵᱚᱭᱦᱟᱜ ᱜᱮᱭᱟ ᱯᱮ ᱟᱯᱮ ᱫᱚ, ᱵᱟᱵᱩᱞᱟᱞ? ᱳᱭᱮᱥᱴ ᱵᱮᱝᱜᱚᱞ ᱨᱮ᱾ आदत तो अच्छी है, पर साबुन शेयरिंग से हो सकती है, जर्म शेयरिंग। इसीलिए इंडियन मेडिकल एसोसिएशन द्वारा प्रमाणित ᱳᱭᱮᱥᱴ ᱵᱮᱝᱜᱚᱞ ᱨᱮ, ᱠᱟᱞᱠᱟᱛᱟ, ᱠᱟᱞᱠᱟᱛᱟ ᱠᱷᱚᱱ ᱦᱮᱡ ᱞᱮᱱᱠᱷᱟᱱ ᱜᱮ ᱠᱚᱞᱞᱟᱱᱤ ᱦᱤᱡᱩᱜ ᱯᱮ, ᱚᱸᱰᱮ ᱜᱮᱯᱮ ᱧᱟᱢᱮᱭᱟ᱾ YTH, ᱤᱧ ᱫᱚ ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱛᱮ ᱢᱮᱱᱟᱜ ᱢᱮᱭᱟ? ᱟᱪᱪᱷᱟ, ᱯᱷᱚᱨ, ᱛᱚ ᱟᱹᱵᱤᱱ ᱫᱚ ᱚᱠᱚᱭᱴᱟᱜ ᱠᱟᱱᱟ ᱵᱤᱱ, ᱵᱟᱵᱩᱞᱟᱞ ᱦᱮᱢᱵᱨᱚᱢ? Whitening cream? No, I'm not. रुको, गले की खराश में हमेशा बैंक मदद कर देंगे और लें असली स्ट्रेप्सिल्स। स्ट्रेप्सिल्स के मेडिकेटेड तत्व वायरस, बैक्टीरिया मिटाएं और आपको दें लंबा आराम। स्ट्रेप्सिल्स, आपके करेगा डॉक्टर। प्रिया, आप चिपचिप वाली यूज करो या लाइट वाली बार बार लगाओ, दोनों तरफ है कॉम्प्रोमाइज। हम डीप मॉइस्चराइज ᱨᱚᱜᱷᱩᱱᱟᱛᱷ ᱦᱟᱸᱥᱫᱟ, ᱡᱚᱦᱟᱨ ᱜᱮ᱾ ᱵᱟᱵᱩᱞᱟᱞ ᱦᱮᱢᱵᱨᱚᱢ, ᱴᱤᱢ YTH, ᱟᱪᱪᱷᱟ, ᱪᱚᱞᱚ᱾ ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ, ᱞᱟᱹᱭ ᱵᱤᱱ, ᱨᱚᱜᱷᱩᱱᱟᱛᱷ ᱦᱟᱸᱥᱫᱟ? ᱟᱪᱪᱷᱟ, ᱪᱚᱞᱚ᱾ ᱱᱟᱯᱟᱭ ᱠᱟᱛᱷᱟ ᱠᱟᱱᱟ, ᱚᱱᱟ ᱦᱚᱸ ᱡᱚᱢ ᱜᱮ᱾ ᱯᱩᱨᱤ ᱯᱤᱴᱷᱟᱹ ᱵᱟᱝ? ᱡᱷᱟᱲᱠᱷᱚᱸᱰ, ᱪᱚᱞᱚ᱾ ᱟᱹᱰᱤ ᱱᱟᱯᱟᱭ ᱫᱤᱥᱚᱢ ᱡᱷᱟᱲᱠᱷᱚᱸᱰ᱾ ᱟᱹᱰᱤ ᱱᱟᱯᱟᱭ ᱫᱤᱥᱚᱢ᱾ ᱨᱚᱜᱷᱩᱱᱟᱛᱷ ᱦᱟᱸᱥᱫᱟ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱫᱼᱟ᱾ DX, ᱡᱚᱦᱟᱨ ᱜᱮ᱾ ᱳᱭᱮᱥᱴ ᱵᱮᱝᱜᱚᱞ, YTH, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱟᱢ ᱚᱠᱟ ᱠᱷᱚᱱᱮᱢ ᱞᱟᱹᱭᱮᱫᱼᱟ? ᱵᱟᱢ ᱞᱟᱹᱭ ᱞᱮᱫᱼᱟ ᱟᱢ ᱢᱟ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱤᱧ ᱫᱚ᱾ ᱠᱚᱞᱞᱟᱱᱤᱢ ᱟᱸᱡᱚᱢ ᱟᱠᱟᱫᱼᱟ ᱛᱚ? ᱠᱚᱞᱞᱟᱱᱤ ᱥᱩᱨ ᱥᱩᱨ᱾ ᱡᱷᱟᱲᱠᱷᱚᱸᱰ ᱠᱤᱝ, ᱡᱚᱦᱟᱨ ᱜᱮ᱾ ᱤᱭᱟᱹ ᱜᱮᱭᱟ, ᱡᱚᱱᱰᱨᱟ ᱤᱭᱟᱹ ᱥᱮ ᱪᱚᱠᱲᱟ᱾ ᱥᱨᱩᱛᱤ ᱮᱱᱰ ᱨᱤᱛᱤ ᱴᱩᱰᱩ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱴᱩᱠᱩ ᱢᱟᱱᱰᱤ, ᱡᱚᱦᱟᱨ ᱜᱮ᱾ ᱱᱟᱯᱟᱭ ᱨᱮᱜᱮ ᱢᱮᱱᱟᱹᱧᱟ ᱤᱧ ᱦᱚᱸ᱾ ᱵᱟᱵᱩᱞᱟᱞ ᱦᱮᱢᱵᱨᱚᱢ, ᱱᱟᱯᱟᱭ ᱨᱮᱜᱮ ᱢᱮᱱᱟᱹᱧᱟ᱾ ᱱᱟᱭᱠᱤ ᱦᱮᱢᱵᱨᱚᱢ, ᱡᱚᱦᱟᱨ ᱜᱮ, ᱡᱚᱦᱟᱨ ᱜᱮ᱾ ᱟᱪᱪᱷᱟ, ᱵᱤᱱᱠᱟ, ᱤᱧ ᱫᱚ ᱪᱮᱫ ᱦᱚᱸ ᱜᱮ ᱵᱟᱝ ᱜᱮ, ᱵᱮᱠᱟᱨ ᱜᱤᱭᱟᱹᱧ ᱱᱤᱛᱚᱜ ᱫᱚ᱾ ᱟᱢ ᱪᱮᱫ ᱮᱢ ᱪᱤᱠᱟᱹᱭ ᱜᱮᱭᱟ? ᱟᱪᱪᱷᱟ, ᱵᱟᱸᱠᱩᱲᱟ ᱠᱷᱚᱡ, ᱪᱚᱞᱚ, ᱟᱹᱰᱤ ᱱᱟᱯᱟᱭ᱾ ᱟᱨ ᱪᱮᱫ ᱠᱚᱢ ᱪᱤᱠᱟᱹᱭ ᱜᱮᱭᱟ? YTH? ᱦᱳᱭ, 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 ᱮᱠᱫᱚᱢ᱾ ᱯᱟᱠᱠᱟ 1 ᱜᱷᱚᱱᱴᱟᱧ ᱛᱟᱦᱮᱱ ᱜᱮᱭᱟ᱾ ᱫᱷᱚᱨᱢᱮᱱᱫᱨᱚ, ᱦᱳᱭ, ᱯᱟᱠᱠᱟ 1 ᱜᱷᱚᱱᱴᱟ ᱞᱟᱭᱤᱵᱷ ᱨᱤᱧ ᱛᱟᱦᱮᱱ ᱜᱮᱭᱟ, 8ᱴᱟ ᱠᱷᱚᱡ 9ᱴᱟ᱾ 9ᱴᱟ ᱨᱮᱫᱚ ᱠᱞᱳᱡᱽ ᱮᱠᱫᱚᱢ᱾ ᱡᱟᱢᱥᱮᱫᱽᱯᱩᱨ ᱨᱮ, ᱟᱪᱪᱷᱟ, ᱡᱟᱢᱥᱮᱫᱽᱯᱩᱨ ᱨᱮ ᱢᱟᱱᱮ ᱪᱮᱫ ᱠᱚ ᱪᱤᱠᱟᱹ ᱵᱟᱲᱟ ᱦᱩᱭᱩᱜ ᱜᱮᱭᱟ, ᱨᱚᱜᱷᱩᱱᱟᱛᱷ ᱦᱟᱸᱥᱫᱟ? KM Soren, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱵ, ᱜᱚᱵᱷᱚᱨᱢᱮᱱᱴ ᱥᱮ ᱯᱨᱟᱭᱵᱷᱮᱴ? ᱵᱤᱱᱠᱟ᱾ ᱪᱮᱫᱟᱜ? ᱥᱨᱩᱛᱤ ᱮᱱᱰ ᱨᱤᱛᱤ ᱴᱩᱰᱩ, ᱪᱮᱫᱟᱜ ᱵᱷᱟᱹᱜᱤ, ᱪᱮᱫᱟᱜ ᱵᱟᱝ ᱜᱮ? ᱱᱟᱯᱟᱭ ᱛᱟᱦᱮᱸ ᱨᱮᱱᱟᱜ ᱠᱟᱛᱷᱟ ᱛᱚ᱾ ᱪᱮᱫ ᱮᱢ ᱪᱤᱠᱟᱹᱭ ᱜᱮᱭᱟ, YTH? Reply ᱤᱧ ᱮᱢ ᱟᱠᱟᱫ ᱛᱟᱵᱤᱱᱟ, ᱦᱚᱭᱛᱚ ᱵᱟᱹᱵᱤᱱ ᱟᱸᱡᱚᱢ ᱟᱠᱟᱫᱼᱟ, ᱧᱮᱞ ᱵᱤᱱ᱾ ᱫᱷᱚᱨᱢᱮᱱᱫᱨᱚ, ᱟᱹᱵᱤᱱᱟᱜ ᱠᱚᱢᱮᱱᱴ ᱤᱧ ᱨᱤᱯᱞᱟᱭ ᱤᱧ ᱮᱢ ᱟᱠᱟᱫᱼᱟ, ᱵᱟᱹᱵᱤᱱ ᱟᱸᱡᱚᱢ ᱟᱠᱟᱫᱼᱟ ᱦᱚᱭᱛᱚ᱾ ᱴᱟᱭᱤᱢ ᱢᱮᱱᱟᱜᱼᱟ ᱟᱹᱱᱤᱡ, ᱡᱷᱚᱛᱚ ᱦᱚᱲᱟᱜ ᱢᱤᱫᱴᱟᱝ ᱴᱟᱭᱤᱢ ᱯᱷᱤᱠᱥᱰ ᱠᱚᱨᱟ ᱢᱮᱱᱟᱜᱼᱟ ᱟᱹᱱᱤᱡ᱾ ᱛᱚ ᱱᱚᱣᱟ ᱫᱚ ᱤᱧᱟᱹᱜ ᱯᱷᱤᱠᱥᱰ ᱴᱟᱭᱤᱢ ᱠᱟᱱ ᱛᱤᱧᱟᱹ ᱡᱮ 8ᱴᱟ ᱠᱷᱚᱱ 9ᱴᱟ, ᱵᱟᱫ ᱵᱟᱹᱠᱤ ᱤᱧᱟᱹᱜ ᱠᱚ ᱠᱟᱹᱢᱤ ᱛᱟᱦᱮᱱ ᱜᱮ ᱛᱤᱧᱟᱹ᱾ ᱛᱚ ᱚᱱᱟ ᱠᱷᱟᱹᱛᱤᱨ ᱩᱱᱟᱹᱜ ᱴᱟᱭᱤᱢ ᱛᱚ ᱵᱟᱹᱧ ᱮᱢ ᱫᱟᱲᱮᱭᱟᱜᱼᱟ ᱞᱟᱭᱤᱵᱷ ᱨᱮ ᱥᱮ᱾ ᱯᱟᱠᱠᱟ 1 ᱜᱷᱚᱱᱴᱟ ᱜᱮ ᱥᱩᱫᱷᱩᱧ ᱮᱢᱟ, ᱤᱱᱟᱹ ᱠᱷᱚᱱ ᱵᱟᱹᱲᱛᱤ ᱫᱚ ᱵᱟᱝ ᱜᱮ᱾ ᱥᱚᱢᱚᱭ ᱡᱩᱫᱤ ᱛᱟᱦᱮᱱ ᱠᱷᱟᱱ ᱛᱚᱵᱮ ᱮᱢ ᱦᱩᱭᱩᱜᱼᱟ, ᱠᱤᱱᱛᱩ ᱥᱚᱢᱚᱭ ᱵᱟᱝ ᱛᱟᱦᱮᱱ ᱜᱮ ᱛᱤᱧᱟᱹ ᱚᱱᱟ ᱠᱷᱟᱹᱛᱤᱨ᱾ ᱯᱤᱛᱟᱢᱵᱚᱨ ᱦᱮᱢᱵᱨᱚᱢ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱯᱤᱛᱟᱢᱵᱚᱨ? ᱯᱨᱟᱭᱵᱷᱮᱴ, ᱟᱪᱪᱷᱟ, ᱪᱚᱞᱚ᱾ ᱛᱤᱱᱟᱹᱜ ᱤᱭᱟᱨ ᱫᱷᱚᱨᱮ ᱠᱟᱹᱢᱤ ᱫᱚ ᱦᱩᱭᱩᱜ ᱠᱟᱱᱟ? ᱢᱟᱱᱰᱤ, ᱤᱧ ᱫᱚ ᱱᱟᱯᱟᱭ ᱨᱮᱜᱮ ᱢᱤᱱᱟᱹᱧᱟ᱾ ᱟᱪᱪᱷᱟ, ᱯᱤᱛᱟᱢᱵᱚᱨ ᱴᱩᱰᱩ, ᱯᱤᱛᱟᱢᱵᱚᱨ ᱦᱮᱢᱵᱨᱚᱢ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱ? ᱟᱪᱪᱷᱟ, ᱵᱟᱝ ᱦᱩᱭ ᱠᱟᱱᱟ, ᱦᱩᱭᱩᱜᱼᱟ ᱱᱟᱜ᱾ ᱪᱮᱫᱟᱜ ᱟᱵᱚᱣᱟᱜ ᱫᱚ ᱱᱚᱣᱟ ᱨᱮᱫᱚ ᱵᱟᱝ ᱦᱩᱭ ᱨᱮᱦᱚᱸ ᱪᱟᱹᱞᱩᱜ ᱜᱮᱭᱟ᱾ ᱟᱵᱚᱣᱟᱜ ᱫᱚ ᱥᱚᱨᱦᱟᱭ ᱢᱮᱱᱟᱜ ᱟᱠᱟᱫᱼᱟ ᱥᱮ, ᱱᱤᱭᱟᱹ ᱨᱮ ᱵᱟᱝ ᱦᱩᱭᱩᱜ ᱨᱮᱦᱚᱸ ᱪᱟᱹᱞᱩᱜ ᱜᱮᱭᱟ, ᱥᱚᱨᱦᱟᱭ ᱢᱮᱱᱟᱜ ᱟᱠᱟᱫ ᱜᱮᱭᱟ᱾ ᱴᱩᱠᱩ ᱢᱟᱱᱰᱤ, ᱟᱞᱚᱵᱤᱱ ᱞᱟᱹᱭᱟ, ᱫᱚᱢᱮ ᱜᱮ ᱦᱚᱞᱟ ᱠᱷᱚᱡ ᱡᱟ ᱚᱥᱚᱥᱛᱤ ᱵᱳᱫᱷ ᱜᱮ ᱵᱩᱡᱷᱟᱹᱜ ᱠᱟᱱᱟ᱾ ᱛᱮᱦᱮᱧ ᱵᱤᱠᱟᱞ ᱵᱮᱞᱟ ᱢᱟ ᱢᱟᱱᱮ ᱥᱩᱫᱷᱩ ᱳᱭᱮᱫᱟᱨ ᱜᱮ ᱰᱩᱸᱰᱨᱩᱜ ᱟᱠᱟᱫᱼᱟᱭ, ᱠᱤᱱᱛᱩ ᱫᱟᱜ ᱠᱳᱱᱳ ᱥᱮᱨᱢᱟ ᱡᱟᱹᱲᱤ ᱜᱮ ᱵᱟᱹᱪᱩᱜ ᱟᱠᱟᱫᱼᱟ᱾ ᱯᱨᱤᱛᱚᱢᱵᱚᱨ ᱦᱮᱢᱵᱨᱚᱢ, ᱤᱧ ᱫᱚ ᱱᱟᱯᱟᱭ ᱨᱮᱜᱮ ᱢᱤᱱᱟᱹᱧᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱵᱟᱢ ᱞᱟᱹᱭ ᱞᱮᱜᱼᱟ᱾ ᱪᱟᱞᱟᱜ ᱦᱩᱭᱩᱜᱼᱟ, ᱱᱚᱨᱢᱟᱞ ᱵᱚᱭ, ᱪᱟᱞᱟᱜ ᱦᱩᱭᱩᱜᱼᱟ᱾ ᱴᱩ ᱤᱭᱟᱨ᱾ ᱟᱨ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱥᱤᱨᱤᱭᱟᱥᱞᱤ, ᱱᱚᱨᱢᱟᱞ ᱵᱚᱭ? ᱥᱟᱹᱨᱤ ᱥᱮ? ᱟᱪᱪᱷᱟ, ᱵᱮᱱᱠᱟ ᱞᱟᱛᱟᱨ᱾ ᱟᱪᱪᱷᱟ, ᱟᱞᱮ ᱚᱲᱟᱜ ᱨᱮᱫᱚ ᱡᱷᱚᱛᱚ ᱠᱚᱜᱮ, ᱟᱭᱳ, ᱵᱟᱵᱟ, ᱜᱚᱲᱚᱢ ᱵᱩᱰᱷᱤ, ᱦᱟᱛᱚᱢ ᱵᱩᱰᱷᱤ, ᱵᱟᱹᱦᱩ ᱠᱚ, ᱵᱟᱨᱭᱟ ᱵᱚᱭᱦᱟ ᱢᱮᱱᱟᱜ ᱠᱤᱱᱟ, ᱟᱨ ᱵᱷᱟᱭᱯᱳ, ᱤᱧ, ᱛᱟᱨᱯᱚᱨ ᱦᱚᱯᱚᱱ ᱟᱭᱳ, ᱦᱚᱯᱚᱱ ᱵᱟᱵᱟ ᱠᱚ ᱢᱮᱱᱟᱜ ᱠᱚᱣᱟ᱾ ᱡᱷᱚᱛᱚ ᱠᱚᱜᱮ ᱢᱮᱱᱟᱜ ᱞᱮᱭᱟ ᱟᱞᱮ ᱫᱚ ᱯᱷᱮᱢᱮᱞᱤ ᱨᱮᱫᱚ᱾ ᱥᱚᱧᱪᱤᱛ, ᱦᱮᱞᱳ᱾ ᱛᱟᱨᱯᱚᱨ ᱚᱱᱛᱮ ᱪᱮᱫ ᱞᱮᱠᱟ ᱯᱤᱠᱱᱤᱠ ᱠᱚ ᱦᱩᱭᱩᱜ ᱠᱟᱱᱟ ᱥᱮ ᱵᱟᱝ ᱜᱮ, ᱥᱚᱧᱪᱤᱛ, ᱛᱮᱦᱮᱧ ᱫᱚ? ᱥᱟᱨᱵᱮᱥᱥᱚᱨ ᱴᱩᱰᱩ᱾ ᱦᱮᱸ, ᱟᱹᱰᱤ ᱫᱤᱱ ᱯᱚᱨ ᱜᱮᱵᱤᱱ ᱦᱮᱡ ᱮᱱᱟ, ᱟᱨ ᱠᱟᱹᱢᱤ ᱨᱮ ᱵᱤᱡᱤ ᱛᱟᱦᱮᱸ ᱞᱮᱱᱟ ᱵᱤᱱ ᱦᱚᱭᱛᱳ, ᱵᱟᱝ? ᱟᱪᱪᱷᱟ, ᱛᱟᱦᱞᱮ ᱢᱟ ᱟᱹᱰᱤ ᱱᱟᱯᱟᱭ, ᱟᱹᱰᱤ ᱱᱟᱯᱟᱭ᱾ ᱚᱱᱟ ᱢᱟ ᱵᱟᱹᱧ ᱧᱮᱞ ᱟᱠᱟᱫᱼᱟ ᱥᱮ ᱚᱱᱟ ᱠᱚᱫᱚ᱾ ᱛᱚ ᱪᱚᱞᱚ, ᱟᱯᱮ ᱫᱤᱥᱚᱢ ᱨᱮ ᱚᱱᱟ ᱠᱚ ᱢᱤᱫᱴᱮᱱ ᱡᱷᱟᱨᱱᱟ ᱠᱚᱦᱚᱸ ᱢᱮᱱᱟᱜ ᱟᱹᱱᱤᱡ, ᱟᱹᱰᱤ ᱟᱹᱰᱤ ᱱᱟᱯᱟᱭ᱾ ᱟᱪᱪᱷᱟ, ᱛᱤᱱᱟᱹᱜ ᱨᱮᱢ ᱥᱴᱟᱰᱤᱭᱮᱜᱼᱟ? YTH ᱜᱟᱢᱤᱝ, ᱡᱚᱦᱟᱨ ᱜᱮ᱾ ᱪᱟᱞᱟᱜ ᱦᱩᱭᱩᱜᱼᱟ, ᱪᱟᱞᱟᱜ ᱦᱩᱭᱩᱜᱼᱟ ᱜᱟᱢᱤᱝ, ᱚᱵᱚᱥᱥᱳᱭ ᱪᱟᱞᱟᱜ ᱦᱩᱭᱩᱜᱼᱟ, ᱪᱮᱫᱟᱜ ᱜᱮ ᱵᱟᱝ ᱜᱮ, ᱪᱟᱞᱟᱜ ᱦᱩᱭᱩᱜᱼᱟ᱾ ᱪᱮᱫ ᱠᱚᱵᱤᱱ ᱠᱟᱹᱢᱤ ᱠᱟᱱ ᱛᱟᱦᱮᱸᱫ ᱥᱚᱨᱵᱮᱥᱣᱚᱨ ᱴᱩᱰᱩ? ᱟᱨ ᱜᱟᱢᱤᱝ, ᱪᱮᱫ ᱞᱮᱠᱟ ᱢᱮᱱᱟᱜ ᱢᱮᱭᱟ ᱞᱟᱹᱭ ᱢᱮ? ᱵᱟᱝᱜᱮ, ᱵᱟᱝᱜᱮ, ᱟᱞᱮ ᱫᱚ ᱯᱮ ᱵᱚᱭᱦᱟᱜ ᱟᱞᱮ᱾ ᱟᱨ ᱤᱧ ᱫᱚ ᱢᱟᱨᱟᱝ ᱜᱤᱭᱟᱹᱧ, ᱤᱧ ᱫᱚ ᱡᱷᱚᱛᱚ ᱠᱷᱚᱱᱤᱧ ᱢᱟᱨᱟᱝ ᱜᱮᱭᱟ᱾ ᱵᱷᱟᱭ ᱛᱟᱹᱠᱤᱱ ᱫᱚᱠᱤᱱ ᱦᱩᱰᱤᱧ ᱜᱮᱭᱟ ᱠᱤᱱ᱾ ᱛᱚ ᱪᱟᱞᱟᱜ ᱦᱩᱭᱩᱜᱼᱟ ᱱᱟᱜ ᱱᱚᱨᱢᱟᱞ ᱵᱚᱭ, ᱦᱮᱸ ᱥᱮ? ᱟᱪᱪᱷᱟ, ᱰᱷᱟᱠ ᱵᱟᱡᱟᱜ ᱠᱟᱱᱟ ᱵᱟ? ᱟᱹᱰᱤ ᱱᱟᱯᱟᱭ᱾ ᱛᱟᱦᱞᱮ ᱠᱚᱞᱭᱟᱱᱤ ᱱᱟᱜ ᱦᱤᱡᱩᱜ ᱢᱮ᱾ ᱵᱟᱝᱟ, ᱟᱯᱮ ᱚᱱᱛᱮ ᱫᱚᱠᱚ ᱯᱤᱠᱱᱤᱠᱮᱜᱼᱟ ᱥᱮ ᱵᱟᱝ ᱜᱮ? ᱱᱚᱣᱟ ᱠᱟᱛᱷᱟᱧ ᱞᱟᱹᱭᱮᱜᱼᱟ ᱥᱚᱧᱡᱤᱛ, ᱡᱮᱦᱮᱛᱩ ᱜᱟᱯᱟ ᱢᱟ ᱢᱚᱦᱟᱞᱚᱭ, ᱛᱚ ᱜᱟᱯᱟ ᱵᱷᱳᱨ ᱠᱷᱚᱱ ᱜᱮ ᱱᱟᱜ ᱜᱚᱝᱜᱟ ᱛᱩᱯᱩᱱ ᱠᱚᱠᱚ ᱪᱟᱞᱟᱜᱼᱟ᱾ ᱚᱱᱟ ᱠᱟᱛᱷᱟ ᱫᱚ ᱵᱟᱝ ᱠᱟᱱᱟ ᱡᱮ ᱱᱚᱣᱟ ᱫᱚ, ᱫᱮᱠᱷᱚ, ᱫᱷᱚᱨᱢᱮᱱᱫᱨᱚ ᱥᱚᱨᱮᱱ, ᱡᱟᱦᱟᱸ ᱠᱟᱛᱷᱟ ᱟᱹᱵᱤᱱ ᱵᱤᱱ ᱞᱟᱹᱭ ᱠᱮᱜᱼᱟ, ᱛᱚ ᱱᱤᱭᱟᱹ ᱠᱟᱛᱷᱟ ᱫᱚ ᱤᱧ ᱫᱩᱧ ᱞᱟᱹᱭᱟ ᱡᱮ ᱵᱟᱝᱜᱮ᱾ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ ᱡᱮ ᱟᱹᱞᱤᱧ ᱫᱚ ᱩᱱᱟᱹᱜ, ᱢᱟᱱᱮ, ᱡᱮ ᱠᱷᱩᱵ ᱮᱠᱴᱟ ᱡᱮ ᱠᱷᱩᱵ ᱯᱟᱠᱟ ᱫᱚᱞᱟᱱ ᱨᱮᱞᱤᱧ ᱛᱟᱦᱮᱱ ᱠᱟᱱᱟ, ᱚᱱᱠᱟᱱ ᱠᱳᱱᱳ ᱠᱟᱛᱷᱟ ᱫᱚ ᱵᱟᱝ ᱠᱟᱱ ᱜᱮᱭᱟ, ᱦᱮᱸ ᱥᱮ? ᱟᱨ ᱡᱩᱫᱤ ᱚᱱᱠᱟᱱ ᱡᱩᱫᱤ ᱛᱟᱦᱮᱸ ᱠᱚᱜᱼᱟ, ᱛᱟᱦᱚᱞᱮ ᱢᱟ ᱚᱱᱟ ᱢᱟ ᱟᱯᱮ ᱠᱚ ᱥᱟᱞᱟᱜ ᱦᱚᱸᱧ ᱥᱮᱭᱟᱨ ᱠᱮᱭᱟ ᱥᱮ᱾ ᱚᱱᱟ ᱫᱚ ᱠᱟᱛᱷᱟ ᱫᱚ ᱵᱟᱝ ᱠᱟᱱᱟ ᱡᱮ ᱚᱱᱟ ᱠᱷᱟᱹᱛᱤᱨ ᱡᱮ 60 ᱢᱤᱱᱤᱴ ᱜᱮ ᱥᱮ 1 ᱜᱷᱚᱱᱴᱟ ᱜᱮ ᱴᱟᱭᱤᱢᱤᱧ ᱮᱢᱟᱭᱟ, ᱚᱱᱟ ᱠᱚᱫᱚ ᱱᱤᱡᱮᱨᱟᱜ ᱦᱚᱸ ᱠᱤᱪᱷᱩ ᱯᱟᱨᱥᱚᱱᱟᱞ ᱠᱟᱹᱢᱤ ᱛᱟᱦᱮᱱᱟ᱾ ᱵᱟᱴ ᱤᱧ ᱫᱩᱧ ᱞᱟᱹᱭᱟ ᱡᱮ ᱱᱤᱡᱮᱨᱟᱜ, ᱤᱧ ᱫᱚ ᱱᱤᱛᱚᱜ ᱦᱚᱸ ᱢᱤᱫᱴᱟᱝ ᱥᱚᱴᱷᱤᱠ ᱡᱟᱭᱜᱟ ᱨᱮ ᱵᱟᱹᱧ ᱥᱮᱴᱮᱨ ᱫᱟᱲᱮ ᱟᱠᱟᱫᱼᱟ, ᱱᱤᱛ ᱦᱚᱸ ᱪᱮᱥᱴᱟ ᱨᱮ ᱢᱤᱱᱟᱹᱧᱟ᱾ ᱛᱚ ᱚᱱᱟ ᱠᱷᱟᱹᱛᱤᱨ ᱥᱮ ᱡᱚᱛᱚ ᱠᱤᱪᱷᱩ ᱨᱮᱱᱟᱜ ᱢᱤᱫᱴᱟᱝ ᱴᱟᱭᱤᱢ ᱴᱮᱵᱤᱞ ᱛᱟᱦᱮᱱᱟ, ᱛᱚ ᱚᱱᱟ ᱴᱟᱭᱤᱢ ᱴᱮᱵᱤᱞ ᱦᱤᱥᱟᱹᱵ ᱛᱮᱜᱮ ᱯᱷᱤᱠᱥᱰ ᱠᱟᱛᱮ ᱤᱧ ᱫᱚᱦᱚ ᱟᱠᱟᱫᱼᱟ, ᱱᱤᱭᱟᱹ ᱴᱟᱭᱤᱢ ᱨᱮ ᱱᱤᱭᱟᱹ ᱠᱚᱨᱟᱣ ᱦᱩᱭᱩᱜᱼᱟ, ᱱᱚᱣᱟ ᱴᱟᱭᱤᱢ ᱨᱮ ᱱᱚᱝᱠᱟ ᱠᱚᱨᱟᱣ ᱦᱩᱭᱩᱜᱼᱟ, ᱱᱤᱭᱟᱹ ᱴᱟᱭᱤᱢ ᱨᱮ ᱱᱤᱭᱟᱹ᱾ ᱢᱤᱫᱴᱮᱱ ᱴᱟᱭᱤᱢ ᱨᱮ ᱛᱟᱦᱮᱸ ᱞᱮᱱᱠᱷᱟᱱ ᱦᱚᱭᱛᱳ ᱱᱤᱥᱪᱚᱭ ᱡᱟᱦᱟᱱᱟᱜ ᱵᱟᱝ ᱡᱟᱦᱟᱱᱟᱜ ᱦᱚᱭᱛᱳ ᱞᱟᱭᱤᱯᱷ ᱨᱮ ᱦᱚᱭᱛᱳ ᱦᱩᱭᱩᱜᱼᱟ᱾ ᱛᱚ ᱱᱚᱣᱟ ᱪᱮᱥᱴᱟ ᱨᱮ ᱢᱤᱱᱟᱹᱧᱟ᱾ ᱛᱚ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱛᱚ ᱱᱚᱣᱟ ᱠᱟᱛᱷᱟ ᱫᱚ, ᱱᱚᱣᱟ ᱠᱟᱛᱷᱟ ᱥᱟᱞᱟᱜ ᱫᱚ ᱟᱹᱵᱤᱱᱟᱜ ᱫᱚ ᱮᱜᱽᱨᱤ ᱵᱟᱹᱪᱩᱜ ᱤᱧᱟ ᱟᱨᱠᱤ᱾ YTH ᱱᱟᱯᱟᱭ ᱨᱮᱜᱮ ᱪᱟᱹᱞᱩᱜ ᱠᱟᱱᱟ, ᱪᱮᱫᱟᱜ ᱵᱟᱝ ᱜᱮ? ᱱᱟᱯᱟᱭ ᱨᱮᱜᱮ ᱪᱟᱹᱞᱩᱜ ᱠᱟᱱᱟ, ᱱᱟᱯᱟᱭ ᱨᱮᱜᱮ ᱪᱟᱹᱞᱩᱜ ᱠᱟᱱᱟ ᱡᱷᱚᱛᱚ ᱠᱤᱪᱷᱩ ᱜᱮ᱾ ᱟᱨ ᱱᱟᱯᱟᱭ ᱜᱮ ᱛᱟᱦᱮᱸ ᱦᱩᱭᱩᱜᱼᱟ ᱞᱟᱭᱤᱯᱷ ᱨᱮ᱾ ᱞᱟᱭᱤᱯᱷ ᱨᱮ ᱢᱮᱱᱟᱜ ᱢᱮᱭᱟ, ᱪᱟᱸᱫᱳ ᱵᱚᱸᱜᱟ ᱱᱚᱣᱟ ᱫᱷᱟᱹᱨᱛᱤ ᱨᱮ ᱵᱷᱮᱡᱟ ᱟᱠᱟᱫ ᱢᱮᱭᱟ, ᱨᱟᱹᱥᱠᱟᱹ ᱨᱮ ᱛᱟᱦᱮᱱ ᱢᱮ᱾ ᱟᱨ ᱪᱮᱫ ᱞᱮᱠᱟᱛᱮ ᱡᱟᱦᱟᱸ ᱥᱚᱴᱷᱤᱠ ᱰᱟᱦᱟᱨ, ᱚᱱᱟ ᱛᱮᱜᱮ ᱛᱟᱲᱟᱢ ᱢᱮ, ᱦᱮᱸ ᱥᱮ? ᱴᱷᱤᱠ ᱜᱮᱭᱟ, ᱚᱱᱟ ᱫᱚ ᱥᱚᱨᱵᱮᱥᱣᱚᱨ ᱴᱩᱰᱩ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱦᱮᱸ, ᱮᱠᱡᱟᱢ ᱢᱟ ᱢᱮᱱᱟᱜ ᱟᱠᱟᱫ ᱜᱮᱭᱟ, ᱱᱚᱜᱼᱚᱭ ᱛᱚ ᱢᱤᱫᱴᱟᱝ ᱥᱟᱱᱰᱮ ᱪᱟᱞᱟᱣᱮᱱᱟ, ᱛᱟᱨᱯᱚᱨ ᱱᱤᱭᱟᱹ ᱥᱟᱱᱰᱮ ᱢᱤᱫᱴᱟᱝ ᱪᱟᱞᱟᱣᱮᱱᱟ᱾ ᱪᱟᱞᱟᱜ ᱦᱩᱭᱩᱜᱼᱟ ᱵᱟᱱᱠᱟ᱾ ᱦᱮᱸ ᱥᱮ, ᱪᱟᱞᱟᱜ ᱦᱩᱭᱩᱜᱼᱟ, ᱪᱟᱞᱟᱜ ᱦᱩᱭᱩᱜᱼᱟ᱾ ᱚᱵᱷᱤᱡᱤᱛ ᱢᱟᱱᱰᱤ, ᱡᱚᱦᱟᱨ ᱜᱮ᱾ ᱦᱩᱭᱩᱜ ᱠᱟᱱ ᱜᱮᱭᱟ᱾ ᱛᱟᱦᱞᱮ ᱟᱢ ᱫᱚ ᱯᱤᱠᱱᱤᱠᱮᱜᱼᱟ ᱥᱮ ᱵᱟᱝ ᱜᱮ ᱟᱫᱚ, ᱥᱚᱧᱪᱤᱛ? ᱟᱪᱪᱷᱟ, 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 ᱟᱪᱪᱷᱟ᱾ ᱟᱪᱪᱷᱟ, ᱟᱪᱪᱷᱟ, ᱦᱮᱸ, ᱚᱵᱚᱥᱥᱳᱭ, ᱚᱵᱚᱥᱥᱳᱭ᱾ ᱱᱚᱨᱢᱮᱞ ᱵᱚᱭ, ᱚᱵᱚᱥᱥᱳᱭ, ᱚᱵᱚᱥᱥᱳᱭ ᱤᱧ ᱧᱮᱞᱟ ᱱᱟᱜ, ᱦᱮᱸ ᱥᱮ? ᱧᱮᱞᱟᱹᱧ ᱱᱟᱜ᱾ ᱚᱱᱟᱜᱮ ᱞᱟᱹᱭᱮᱜᱼᱟ ᱥᱚᱧᱪᱚᱭ ᱡᱮ ᱡᱷᱚᱛᱚ ᱦᱚᱲᱟᱜ ᱜᱮ ᱢᱤᱫᱴᱟᱝ ᱴᱟᱭᱤᱢ ᱛᱟᱦᱮᱱᱟ, ᱦᱮᱸ ᱥᱮ? ᱛᱚ ᱪᱷᱩᱴᱟᱹᱣ ᱠᱟᱱᱟ ᱵᱚᱱ, ᱛᱚ ᱪᱮᱥᱴᱟ ᱨᱮ ᱢᱮᱱᱟᱜ ᱵᱚᱱᱟ, ᱦᱮᱸ ᱥᱮ? ᱛᱚ ᱚᱱᱟ ᱠᱟᱛᱷᱟ ᱜᱮ ᱤᱧ ᱫᱚ ᱫᱷᱚᱨᱢᱮᱱᱫᱨᱚᱧ ᱢᱮᱛᱟᱭ ᱠᱟᱱᱟ ᱡᱮ ᱞᱟᱭᱤᱵᱷ ᱨᱮ ᱡᱟᱥᱴ 60 ᱢᱤᱱᱤᱴ ᱜᱤᱧ ᱮᱢᱟ᱾ ᱛᱚ ᱱᱤᱭᱟᱹ ᱨᱮᱱᱟᱜ ᱠᱤᱪᱷᱩ ᱠᱟᱨᱚᱱ ᱦᱚᱸ ᱢᱮᱱᱟᱜᱼᱟ ᱟᱹᱱᱤᱡ ᱥᱮ? ᱮᱵᱟᱨ ᱛᱚ ᱡᱷᱚᱛᱚ ᱠᱤᱪᱷᱩ ᱜᱮᱵᱚᱱ ᱪᱤᱱᱛᱟᱹᱭᱟᱵᱚᱱ ᱡᱮ ᱛᱳᱢᱟᱨ, ᱤᱧ ᱴᱷᱮᱱ ᱡᱩᱫᱤ ᱛᱮᱦᱮᱧ ᱡᱩᱫᱤ ᱢᱚᱴᱟᱢᱩᱴᱤ ᱱᱤᱛᱚᱜ ᱡᱟᱦᱟᱸ ᱵᱷᱤᱭᱩᱡᱽ ᱠᱚ ᱦᱤᱡᱩᱜ ᱠᱟᱱ ᱛᱤᱧᱟ, ᱛᱚ ᱚᱱᱟ ᱫᱚ ᱢᱤᱫᱴᱮᱱ ᱧᱮᱞ ᱠᱤᱧ, ᱡᱩᱫᱤ ᱵᱷᱤᱭᱩᱡᱽ ᱡᱩᱫᱤ ᱚᱱᱠᱟ ᱠᱚ ᱦᱤᱡᱩᱜ ᱠᱟᱱᱟ, ᱛᱟᱦᱚᱞᱮ ᱠᱷᱟᱱ ᱦᱚᱭᱛᱳ ᱛᱟᱦᱮᱸ ᱦᱩᱭ ᱠᱚᱜᱼᱟ᱾ ᱛᱚ ᱛᱟᱦᱮᱸ ᱫᱚ ᱩᱱᱟᱹᱜ ᱴᱟ ᱫᱚ ᱠᱷᱩᱵ ᱠᱚᱢ ᱟᱥᱟ ᱟᱨᱠᱤ᱾ ᱦᱳᱭ, ᱱᱤᱭᱟᱹ ᱜᱮ᱾ ᱵᱟᱹᱲᱛᱤ ᱴᱟᱭᱤᱢ ᱮᱢ ᱞᱮᱱᱠᱷᱟᱱ ᱜᱮ ᱵᱟᱫ ᱵᱟᱹᱠᱤ ᱠᱟᱹᱢᱤ ᱠᱚ ᱡᱷᱚᱛᱚ ᱞᱮᱴ ᱪᱟᱵᱟᱜᱼᱟ᱾ YTH, ᱛᱮᱦᱮᱧ ᱫᱚ ᱥᱟᱨᱟᱠᱷᱚᱱ ᱪᱮᱫ ᱤᱧ ᱠᱟᱹᱢᱤ ᱠᱮᱜᱼᱟ? ᱛᱮᱦᱮᱧ ᱫᱚ ᱥᱟᱨᱟᱠᱷᱚᱱ ᱡᱟ ᱥᱤᱛᱩᱝ ᱠᱟᱱ ᱛᱟᱦᱮᱸᱫ, ᱚᱲᱟᱜ ᱠᱚᱨᱮᱱᱟᱜ ᱜᱮ ᱠᱟᱹᱢᱤ ᱵᱟᱲᱟ ᱦᱩᱭᱩᱜ ᱠᱟᱱ ᱛᱟᱦᱮᱸᱫ, ᱛᱟᱨᱯᱚᱨ ᱴᱤᱭᱩᱥᱚᱱ ᱠᱚ ᱛᱟᱦᱮᱸ ᱞᱮᱱᱟ᱾ ᱵᱟᱡᱟᱨ ᱫᱤᱥᱚᱢ ᱠᱚᱲᱟ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ ᱞᱟᱹᱭ ᱢᱮ? ᱟᱞᱮ ᱟᱹᱛᱩ ᱫᱤᱥᱚᱢ ᱫᱚ, ᱟᱞᱮᱭᱟᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ, ᱟᱨ ᱤᱧ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ᱾ ᱥᱚᱨᱵᱮᱥᱣᱚᱨ ᱴᱩᱰᱩ, ᱯᱤᱠᱱᱤᱠ ᱵᱚᱞᱛᱮ ᱪᱮᱫ, ᱱᱩᱠᱩ ᱫᱤᱠᱩ ᱠᱚᱜᱮ ᱠᱚ ᱯᱤᱠᱱᱤᱠᱮᱜᱼᱟ ᱱᱤᱭᱟᱹ ᱴᱟᱭᱤᱢ ᱫᱚ, ᱡᱮᱦᱮᱛᱩ ᱜᱟᱯᱟ ᱢᱚᱦᱟᱞᱚᱭ ᱠᱟᱱᱟ ᱥᱮ᱾ ᱳᱭᱮᱥᱴ ᱵᱮᱝᱜᱚᱞ ᱨᱮᱫᱚ ᱡᱟᱹᱥᱛᱤ ᱱᱤᱝᱠᱟᱹ ᱦᱩᱭᱩᱜ ᱜᱮᱭᱟ ᱡᱮ ᱛᱮᱦᱮᱧ ᱫᱚ ᱢᱟᱱᱮ ᱰᱷᱮᱨ ᱰᱷᱮᱨ ᱡᱤᱞ ᱦᱟᱹᱠᱩ ᱡᱷᱚᱛᱚ ᱠᱚ ᱡᱚᱢᱟ ᱠᱚ ᱛᱮᱦᱮᱧ ᱫᱚ, ᱢᱟᱱᱮ ᱟᱢᱤᱥ, ᱟᱨ ᱜᱟᱯᱟ ᱥᱮᱛᱟᱜ ᱵᱷᱳᱨ ᱵᱮᱞᱟ ᱠᱷᱚᱡ ᱮᱠᱵᱟᱨᱮ ᱛᱩᱯᱩ ᱠᱚ ᱪᱟᱞᱟᱜᱼᱟ, ᱜᱚᱝᱜᱟ ᱛᱩᱯᱩ᱾ ᱱᱤᱭᱟᱹ᱾ ᱞᱟᱹᱭ ᱢᱮ, ᱵᱟᱡᱟᱨ ᱫᱤᱥᱚᱢ ᱪᱮᱫ ᱞᱮᱠᱟ ᱢᱮᱱᱟᱜ ᱢᱮᱭᱟ? ᱥᱩᱱᱤᱞ ᱦᱮᱢᱵᱨᱚᱢ, ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱦᱮᱸ᱾ YTH, ᱦᱮᱸ᱾ ᱡᱟ ᱜᱚᱨᱚᱢ ᱵᱩᱡᱷᱟᱹᱜ ᱠᱟᱱᱟ ᱥᱮ, ᱟᱨ ᱱᱤᱭᱟᱹ ᱜᱚᱨᱚᱢ ᱨᱮᱦᱚᱸ ᱵᱟᱵᱟᱨᱮ ᱵᱟᱵᱟ, ᱠᱟᱹᱢᱤ, ᱴᱤᱭᱩᱥᱚᱱ, ᱮᱭ᱾ ᱦᱳᱭ, ᱦᱳᱭ᱾ ᱱᱤᱭᱟᱹ ᱥᱤᱡᱮᱱ ᱨᱮᱫᱚ ᱚᱠᱚᱭ ᱯᱤᱠᱱᱤᱠᱟᱭ ᱵᱟᱠᱷᱟᱱ ᱫᱚ? ᱯᱤᱠᱱᱤᱠ ᱥᱤᱡᱮᱱ ᱢᱟ ᱱᱚᱜᱼᱚᱭ ᱛᱚ ᱰᱤᱥᱮᱢᱵᱚᱨ ᱠᱷᱚᱱ᱾ ᱱᱟᱯᱟᱭ ᱨᱮᱜᱮ ᱢᱮᱱᱟᱜ ᱠᱚᱣᱟ, YTH, ᱱᱟᱯᱟᱭ ᱨᱮᱜᱮ ᱡᱷᱚᱛᱚ ᱢᱮᱱᱟᱜ ᱠᱚᱣᱟ, ᱥᱩᱥᱛᱷᱚ ᱟᱨ ᱥᱟᱥᱛᱷᱚ᱾ ᱱᱤᱛᱚᱜ ᱫᱚ ᱡᱷᱚᱛᱚ ᱠᱚᱜᱮ ᱱᱟᱯᱟᱭ ᱨᱮᱜᱮ ᱛᱟᱦᱮᱱ ᱛᱟᱵᱚ ᱯᱮ᱾ ᱯᱩᱡᱟᱹ ᱠᱚ ᱥᱮᱴᱮᱨᱚᱜ ᱠᱟᱱᱟ, ᱫᱟᱬᱟᱱᱟᱵᱚᱱ ᱠᱟᱹᱴᱤᱡ᱾ ᱪᱮᱫᱟᱜ? ᱪᱮᱫᱟᱜ ᱥᱚᱧᱡᱤᱛ? ᱟᱪᱪᱷᱟ, ᱱᱚᱨᱢᱟᱞ ᱵᱚᱭ, ᱟᱞᱮ ᱫᱚ ᱱᱚᱜᱼᱚᱭ ᱛᱟᱨᱟ, ᱱᱤᱭᱟᱹ ᱫᱷᱟᱣ ᱢᱟ ᱠᱟᱹᱞᱤ ᱯᱩᱡᱟᱹ ᱯᱚᱨ ᱯᱚᱨ ᱜᱮ, ᱡᱮᱴᱟ ᱦᱩᱭᱩᱜ ᱠᱟᱱᱟ, ᱱᱤᱭᱟᱹ ᱢᱟ ᱟᱥᱤᱱ ᱢᱟᱥ ᱠᱟᱱᱟ ᱛᱚ᱾ ᱠᱟᱨᱛᱤᱠ ᱵᱚᱸᱜᱟ ᱨᱮ, ᱠᱤᱱᱛᱩ, ᱦᱳᱭ, ᱠᱟᱨᱛᱤᱠ ᱵᱚᱸᱜᱟ, ᱢᱟᱱᱮ ᱦᱩᱭᱩᱜ ᱠᱟᱱᱟ, ᱪᱮᱫ ᱠᱚ ᱞᱟᱹᱭᱟ, ᱪᱮᱫ ᱠᱚ ᱞᱟᱹᱭᱟ? ᱠᱟᱨᱛᱤᱠ, ᱦᱳᱭ᱾ ᱠᱟᱨᱛᱤᱠ ᱨᱮᱜᱮ ᱱᱤᱭᱟᱹ ᱫᱷᱟᱣ ᱫᱚ ᱱᱟᱜ ᱦᱩᱭᱩᱜᱼᱟ, ᱥᱚᱨᱦᱟᱭ ᱵᱚᱸᱜᱟ ᱜᱮ ᱟᱨᱠᱤ, ᱠᱟᱹᱞᱤ ᱯᱩᱡᱟᱹ ᱯᱚᱨ ᱯᱚᱨ᱾ ᱛᱚ ᱱᱤᱭᱟᱹ ᱫᱷᱟᱣᱟᱜ ᱫᱚ ᱠᱟᱹᱞᱤ ᱯᱩᱡᱟᱹ ᱡᱮᱢᱚᱱ 31 ᱛᱟᱹᱨᱤᱠᱷ ᱥᱮ 30 ᱛᱟᱹᱨᱤᱠᱷ, ᱱᱤᱭᱟᱹ ᱢᱟᱥ ᱨᱮᱱᱟᱜ, ᱛᱚ ᱤᱱᱟᱹ ᱯᱮ ᱫᱤᱱ ᱢᱟᱛᱷᱟ ᱨᱮ ᱦᱩᱭᱩᱜᱼᱟ ᱥᱚᱨᱦᱟᱭ ᱟᱞᱮ ᱱᱚᱛᱮ ᱫᱚ᱾ ᱟᱯᱮ ᱫᱚᱯᱮ ᱛᱤᱥᱚᱜ ᱯᱮ ᱥᱚᱨᱦᱟᱭᱚᱜ ᱜᱮᱭᱟ, ᱱᱚᱨᱢᱟᱞ ᱵᱚᱭ? ᱦᱮᱸ, ᱟᱨ ᱟᱯᱮ ᱚᱲᱟᱜ ᱦᱚᱲ ᱠᱚ ᱪᱮᱫ ᱞᱮᱠᱟ ᱢᱮᱱᱟᱜ ᱠᱚᱣᱟ, YTH? ᱟᱪᱪᱷᱟ, ᱵᱟᱡᱟᱨ ᱫᱤᱥᱚᱢ ᱵᱟᱵᱮᱱ ᱞᱟᱹᱭ ᱞᱮᱜᱼᱟ ᱪᱮᱫ ᱞᱮᱠᱟ ᱢᱮᱱᱟᱜ ᱵᱤᱱᱟ? ᱦᱮᱸ, ᱦᱩᱭ ᱠᱟᱱᱟ, ᱛᱮᱦᱮᱧ ᱫᱚ ᱥᱩᱠᱟᱹ ᱨᱟᱯᱟᱜ᱾ ᱥᱩᱠᱟᱹ ᱨᱟᱯᱟᱜ ᱛᱮᱦᱮᱧ ᱫᱚ᱾ ᱟᱨ ᱟᱯᱮ ᱫᱚ ᱪᱮᱫ ᱯᱮ ᱩᱛᱩ ᱟᱠᱟᱜᱼᱟ, YTH? ᱦᱳᱭ, ᱥᱚᱨᱵᱮᱥᱣᱚᱨ ᱴᱩᱰᱩ, ᱦᱳᱭ, ᱫᱟᱸᱥᱟᱭ ᱢᱟ ᱱᱤᱭᱟᱹ ᱫᱩᱨᱜᱟᱹ ᱯᱩᱡᱟᱹ ᱨᱮ ᱡᱮᱴᱟ ᱦᱩᱭᱩᱜ ᱠᱟᱱᱟ ᱚᱥᱴᱚᱢᱤ ᱦᱤᱞᱳᱜ ᱠᱷᱚᱱ ᱠᱚ ᱢᱟᱱᱟᱣᱟ ᱠᱚ ᱱᱟᱜ᱾ ᱚᱱᱟ ᱢᱟ ᱱᱚᱜᱼᱚᱭ ᱛᱚᱨᱟ ᱛᱤᱥᱚᱜ ᱠᱚ ᱞᱟᱹᱭᱟ, 7 ᱛᱟᱹᱨᱤᱠᱷ ᱥᱮ 9 ᱛᱟᱹᱨᱤᱠᱷ ᱠᱷᱚᱱ ᱱᱤᱝᱠᱟᱹᱱᱟᱜ ᱥᱴᱟᱨᱴᱤᱝᱚᱜᱼᱟ ᱫᱟᱸᱥᱟᱭ ᱫᱚ, ᱫᱟᱸᱥᱟᱭ ᱫᱚ ᱫᱩᱨᱜᱟᱹ ᱯᱩᱡᱟᱹ ᱨᱮᱜᱮ ᱫᱟᱜ᱾ ᱦᱳᱭ, ᱟᱞᱮ ᱱᱚᱛᱮ ᱦᱚᱸ ᱦᱩᱭᱩᱜ ᱜᱮᱭᱟ ᱛᱚ᱾ ᱟᱞᱮ ᱱᱚᱛᱮ ᱦᱚᱸ ᱦᱩᱭᱩᱜ ᱜᱮᱭᱟ ᱫᱟᱸᱥᱟᱭ ᱫᱚ, ᱛᱟᱨᱯᱚᱨ ᱫᱟᱸᱥᱟᱭ ᱯᱚᱨᱮ ᱜᱮᱛᱚ ᱱᱟᱜ ᱥᱚᱨᱦᱟᱭ ᱢᱟ᱾ ᱦᱳᱭ, ᱦᱟᱹᱛᱤ ᱞᱮᱠᱟᱱ, ᱦᱳᱭ, ᱦᱟᱹᱛᱤ ᱞᱮᱠᱟᱱ ᱥᱚᱨᱦᱟᱭ ᱜᱮ ᱦᱤᱡᱩᱜ ᱠᱟᱱᱟ᱾ ᱟᱹᱰᱤ ᱜᱮᱵᱚᱱ ᱨᱟᱹᱥᱠᱟᱹᱭᱟ ᱱᱟᱜ᱾ ᱚᱵᱚᱥᱥᱳᱭ, ᱛᱚ ᱚᱵᱚᱥᱥᱳᱭ ᱪᱮᱥᱴᱟ ᱢᱟ ᱢᱮᱱᱟᱜ ᱛᱤᱧᱟ᱾ ᱫᱮᱠᱷᱚ, ᱡᱚᱛᱚ ᱫᱤᱱ ᱞᱟᱭᱤᱯᱷ ᱨᱮ ᱢᱤᱱᱟᱹᱧᱟ, ᱛᱚᱛᱚ ᱫᱤᱱ ᱱᱤᱡᱮᱨ ᱞᱟᱹᱜᱤᱫ ᱪᱮᱥᱴᱟᱭ ᱞᱟᱹᱜᱤᱫ, ᱵᱟᱴ ᱡᱚᱠᱷᱚᱱ ᱧᱮᱞᱮᱜ ᱤᱧ ᱴᱟᱭᱤᱢ ᱵᱟᱹᱪᱩᱜ ᱟᱹᱱᱤᱡ, ᱛᱚ ᱤᱱᱟᱹ ᱫᱤᱱ ᱫᱚ ᱟᱫᱚ ᱪᱮᱥᱴᱟ ᱜᱤᱧ ᱵᱚᱱᱫᱚ ᱜᱤᱰᱤ ᱠᱟᱜᱼᱟ ᱟᱫᱚ᱾ ᱵᱟᱝᱜᱮ, ᱟᱢ ᱡᱚᱢ ᱠᱮᱜ ᱟᱢ? ᱦᱮᱸ? YTH, ᱪᱷᱟᱛᱩ ᱟᱨ ᱟᱹᱞᱩ ᱫᱚ ᱪᱮᱫ ᱞᱮᱠᱟ ᱠᱚ ᱡᱚᱢᱟ? ᱪᱮᱥᱴᱟ ᱨᱮ ᱢᱟ, ᱪᱮᱫᱟᱜ? ᱯᱷᱤᱠᱥᱰ ᱫᱚᱦᱚ ᱠᱟᱜ ᱢᱮ᱾ ᱱᱤᱭᱟᱹ ᱴᱟᱭᱤᱢ ᱨᱮ ᱞᱟᱧᱪ ᱦᱩᱭᱩᱜᱼᱟ, ᱱᱤᱭᱟᱹ ᱴᱟᱭᱤᱢ ᱨᱮ ᱡᱟᱹᱯᱤᱫ ᱦᱩᱭᱩᱜᱼᱟ, ᱱᱤᱭᱟᱹ ᱴᱟᱭᱤᱢ ᱨᱮ ᱵᱟᱭᱨᱮ, ᱯᱷᱟᱸᱠᱟ ᱴᱟᱭᱤᱢ, ᱡᱮ ᱥᱚᱵ ᱥᱚᱢᱚᱭ ᱯᱷᱟᱸᱠᱟ ᱴᱟᱭᱤᱢ ᱫᱚ ᱵᱟᱝᱟ᱾ ᱢᱤᱫᱴᱟᱝ ᱯᱷᱟᱸᱠᱟ ᱴᱟᱭᱤᱢ ᱨᱮᱱᱟᱜ ᱢᱤᱫᱴᱟᱝ ᱟᱞᱟᱫᱟ ᱢᱤᱫᱴᱟᱝ ᱴᱟᱭᱤᱢ ᱛᱟᱦᱮᱱᱟ, ᱚᱱᱟ ᱦᱚᱸ ᱠᱟᱹᱢᱤ ᱞᱟᱹᱜᱤᱫ᱾ ᱵᱟᱭᱨᱮ ᱨᱮᱱᱟᱜ ᱟᱫᱟᱨᱣᱟᱭᱤᱡ ᱡᱟᱦᱟᱸ ᱠᱟᱹᱢᱤ, ᱴᱟᱭᱤᱢ ᱯᱷᱤᱠᱥᱰ ᱦᱩᱭᱩᱜᱼᱟ᱾ ᱨᱩᱴᱤᱱ ᱨᱮ ᱵᱟᱝ ᱛᱟᱦᱮᱸ ᱞᱮᱱᱠᱷᱟᱱ ᱥᱮ ᱞᱟᱭᱤᱯᱷ ᱨᱮ ᱡᱷᱚᱛᱚ ᱠᱤᱪᱷᱩ ᱡᱤᱱᱤᱥ ᱵᱟᱵᱚ ᱢᱮᱱᱴᱮᱱᱮᱱᱥ ᱫᱟᱲᱮᱭᱟᱜᱼᱟ, ᱩᱭᱫᱟᱣᱩᱴ ᱩᱛᱟᱹᱨᱚᱜᱼᱟ ᱡᱷᱚᱛᱚ ᱠᱤᱪᱷᱩ᱾ ᱯᱨᱮᱢᱞᱟᱞ ᱢᱩᱨᱢᱩ, ᱡᱚᱦᱟᱨ ᱜᱮ᱾ ᱟᱪᱪᱷᱟ, ᱵᱟᱱᱠᱟ ᱞᱟᱛᱟᱨ᱾ ᱟᱪᱪᱷᱟ, ᱤᱧ ᱫᱚ ᱞᱮᱴ ᱠᱟᱛᱮ ᱫᱟᱠᱟᱧ ᱡᱚᱢ ᱜᱮᱭᱟ, 10:30ᱴᱟ 11ᱴᱟ ᱠᱚᱥᱮᱱ᱾ ᱟᱨ ᱚᱲᱟᱜ ᱦᱚᱲ ᱫᱚ 9:30ᱴᱟ, 9ᱴᱟ ᱠᱷᱚᱱ ᱜᱮᱠᱚ ᱡᱚᱢᱟ ᱱᱟᱜ᱾ ᱵᱟᱹᱡᱩᱱ ᱥᱚᱨᱮᱱ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱢᱮᱱᱟᱜ ᱢᱮᱭᱟ? ᱥᱮᱢᱚᱞ ᱢᱟᱱᱰᱤ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ ᱞᱟᱹᱭ ᱵᱤᱱ? ᱟᱹᱰᱤ ᱫᱤᱱ ᱯᱚᱨ ᱞᱟᱭᱤᱵᱷ ᱨᱮᱵᱤᱱ ᱦᱮᱡ ᱮᱱᱟ᱾ ᱥᱚᱢᱟᱭ, ᱡᱚᱦᱟᱨ ᱜᱮ᱾ ᱥᱚᱢᱟᱭ, ᱤᱧ ᱦᱚᱸᱛᱚ ᱵᱟᱹᱧ ᱵᱟᱲᱟᱭᱟ ᱪᱷᱟᱛᱩ ᱟᱨ ᱟᱹᱞᱩ ᱫᱚ ᱪᱮᱫ ᱞᱮᱠᱟ ᱠᱚ ᱡᱚᱢᱟ᱾ ᱳᱠᱮ, ᱳᱠᱮ, ᱥᱟᱨᱵᱮᱥᱣᱚᱨ ᱴᱩᱰᱩ, ᱟᱨᱚ ᱦᱤᱡᱩᱜ ᱛᱟᱵᱚ ᱵᱤᱱ ᱱᱟᱜ᱾ ᱵᱟᱝᱜᱮ, ᱵᱟᱱᱠᱟ ᱞᱟᱛᱟᱨ ᱵᱟᱝᱜᱮ, ᱵᱮᱝᱜᱚᱞᱤ ᱛᱮᱫᱚ ᱱᱤᱛᱚᱜ ᱫᱚ ᱵᱟᱝᱜᱮ᱾ ᱟᱨ ᱵᱮᱝᱜᱚᱞᱤ ᱛᱮ ᱤᱧ ᱡᱩᱫᱤᱧ ᱨᱚᱲ ᱫᱟᱲᱮᱭᱟᱜᱼᱟ, ᱛᱟᱦᱞᱮ ᱵᱮᱝᱜᱚᱞᱤ ᱯᱷᱨᱮᱱᱰ ᱱᱚᱰᱮ ᱦᱤᱡᱩᱜ ᱜᱮᱭᱟ ᱠᱚ, ᱛᱚ ᱵᱟᱹᱧ ᱨᱚᱲ ᱜᱮᱭᱟ, ᱦᱮᱸ ᱥᱮ? ᱛᱚ ᱥᱟᱱᱛᱟᱲ ᱠᱟᱱᱟ ᱵᱚᱱ, ᱥᱟᱱᱛᱟᱲ ᱛᱮᱜᱮ ᱵᱚᱱ ᱨᱚᱯᱚᱲ ᱢᱟ ᱱᱚᱣᱟ ᱡᱟᱭᱜᱟ ᱨᱮᱫᱚ, ᱤᱧ ᱫᱩᱧ ᱞᱟᱹᱭᱟ᱾ YT, ᱟᱪᱪᱷᱟ, ᱵᱟᱹᱧ ᱵᱟᱰᱟᱭᱟ ᱚᱱᱟ ᱫᱚ ᱪᱮᱫ ᱞᱮᱠᱟ᱾ ᱤᱧ ᱫᱚ ᱪᱷᱟᱛᱩ ᱥᱟᱞᱟᱜ ᱫᱚ ᱵᱟᱹᱧ ᱡᱚᱢ ᱟᱠᱟᱫᱼᱟ᱾ ᱟᱪᱪᱷᱟ, ᱟᱯᱮ ᱥᱮᱫ ᱫᱚ ᱡᱟᱱᱩᱣᱟᱨᱤ, ᱢᱟᱱᱮ ᱟᱯᱮ ᱫᱚ ᱱᱚᱨᱢᱟᱞ ᱵᱚᱭ, ᱟᱯᱮ ᱫᱚ ᱡᱟᱱᱩᱣᱟᱨᱤ ᱨᱮᱫᱚ, ᱢᱟᱱᱮ ᱪᱮᱫ ᱠᱚ ᱞᱟᱹᱭᱟ, ᱢᱟᱱᱮ ᱥᱚᱨᱦᱟᱭ ᱠᱚ, ᱥᱟᱠᱨᱟᱛ ᱠᱚ ᱡᱷᱚᱛᱚ ᱢᱤᱫ ᱥᱟᱝ ᱯᱮ ᱢᱟᱱᱟᱣ ᱜᱮᱭᱟ, ᱛᱟᱭ ᱛᱚ? ᱟᱪᱪᱷᱟ᱾ ᱡᱚᱢ ᱦᱩᱭᱩᱜᱼᱟ ᱱᱟᱜ ᱵᱟᱱᱠᱟ᱾ ᱟᱪᱪᱷᱟ, ᱚᱱᱟ ᱛᱮᱜᱮ ᱵᱟᱝ ᱯᱤᱠᱱᱤᱠ ᱦᱩᱭᱩᱜ ᱠᱟᱱ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ ᱚᱱᱟ ᱫᱚ᱾ ᱢᱟᱡᱷᱮ ᱢᱟᱡᱷᱮ᱾ ᱟᱪᱪᱷᱟ, ᱥᱚᱢᱚᱭ, ᱟᱹᱞᱤᱧ, ᱥᱚᱨᱤ, ᱥᱮᱢᱚᱞ, ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱹᱵᱤᱱ ᱪᱮᱫ ᱞᱮᱠᱟ ᱢᱮᱱᱟᱜ ᱵᱤᱱᱟ ᱟᱨᱠᱤ? ᱟᱹᱵᱤᱱ ᱦᱚᱸ ᱱᱟᱯᱟᱭ ᱨᱮᱜᱮ ᱢᱮᱱᱟᱜ ᱵᱤᱱᱟ ᱥᱮ? ᱱᱟᱯᱟᱭ ᱨᱮᱜᱮ ᱛᱟᱦᱮᱱ ᱛᱟᱵᱚ ᱵᱤᱱ᱾ ᱟᱨ ᱫᱩᱨᱜᱟᱹ ᱯᱩᱡᱟᱹ ᱧᱮᱞ ᱵᱤᱱ ᱦᱤᱡᱩᱜ ᱠᱟᱱᱟ ᱛᱚ, ᱱᱚᱛᱮ ᱠᱚᱞᱞᱟᱱᱤ ᱥᱮᱱ? ᱥᱮᱢᱚᱞ ᱢᱟᱱᱰᱤ᱾ ᱵᱤᱡᱤ ᱵᱟᱹᱵᱩ, ᱡᱚᱦᱟᱨ ᱜᱮ᱾ ᱰᱩᱢᱠᱟ ᱠᱷᱚᱡ ᱵᱟ? ᱤᱧ ᱫᱚ ᱳᱭᱮᱥᱴ ᱵᱮᱝᱜᱚᱞ᱾ YTH, ᱫᱟᱜ ᱜᱮ ᱵᱟᱹᱪᱩᱜ ᱟᱹᱱᱤᱡ ᱱᱚᱛᱮ, ᱥᱮᱨᱢᱟ ᱡᱟᱹᱲᱤ ᱫᱟᱜ ᱜᱮ ᱵᱟᱹᱪᱩᱜ ᱟᱠᱟᱫᱼᱟ ᱱᱚᱛᱮ ᱫᱚ᱾ ᱡᱟ ᱜᱚᱨᱚᱢᱮ ᱵᱩᱡᱷᱟᱹᱣᱮᱫᱼᱟᱭ᱾ ᱦᱮᱸ, ᱨᱤᱯᱞᱟᱭ ᱮᱫ ᱟᱹᱧ ᱛᱚ᱾ ᱞᱟᱹᱭ ᱠᱮᱜ ᱟᱹᱧ ᱛᱚ, ᱟᱹᱵᱤᱱᱟᱜ ᱠᱟᱛᱷᱟ ᱢᱟᱧ ᱨᱤᱯᱞᱟᱭ ᱤᱧ ᱮᱢ ᱠᱮᱜᱼᱟ ᱛᱚ᱾ ᱪᱮᱥᱴᱟ ᱨᱮᱢᱟ ᱢᱮᱱᱟᱜ ᱞᱤᱧᱟ ᱡᱟᱛᱮ ᱯᱩᱨᱟᱹᱜ ᱢᱟ ᱡᱟᱛᱮ᱾ ᱥᱚᱢᱚᱭ, ᱤᱧ ᱫᱚ ᱱᱟᱯᱟᱭ ᱨᱮᱜᱮ ᱢᱤᱱᱟᱹᱧᱟ᱾ ᱪᱟᱞᱟᱜ ᱦᱩᱭᱩᱜᱼᱟ, ᱪᱟᱞᱟᱜ ᱦᱩᱭᱩᱜᱼᱟ᱾ ᱯᱷᱩᱞ ᱠᱷᱟᱹᱛᱤᱨ ᱵᱟᱝ? ᱯᱷᱩᱞ ᱠᱷᱟᱹᱛᱤᱨ ᱛᱚ᱾ ᱥᱟᱱᱛᱟᱞᱤ ᱛᱮ, ᱥᱟᱱᱛᱟᱞᱤ ᱛᱮᱜᱮ ᱨᱚᱲ ᱫᱚ, ᱦᱮᱸ ᱥᱮ? ᱵᱟᱝ᱾ ᱟᱨ ᱟᱯᱮ ᱫᱚ ᱤᱱᱟᱹ ᱴᱟᱭᱤᱢ ᱨᱮᱜᱮ ᱯᱮ ᱥᱚᱨᱦᱟᱭᱚᱜ ᱜᱮᱭᱟ ᱛᱚ, ᱥᱚᱧᱪᱤᱛ? ᱢᱟᱱᱮ ᱱᱚᱣᱟ ᱠᱟᱹᱞᱤ ᱯᱩᱡᱟᱹ ᱯᱚᱨ ᱯᱚᱨ ᱜᱮ ᱛᱚ? ᱡᱮᱴᱟ ᱦᱩᱭᱩᱜ ᱠᱟᱱᱟ ᱥᱚᱨᱦᱟᱭ, ᱪᱮᱫ ᱠᱚ ᱞᱟᱹᱭᱟ, ᱫᱟᱸᱥᱟᱭ ᱵᱚᱸᱜᱟ ᱪᱟᱞᱟᱣ ᱞᱮᱱᱠᱷᱟᱱ ᱛᱟᱨᱯᱚᱨ ᱥᱚᱨᱦᱟᱭ ᱟᱨᱠᱤ, ᱱᱤᱭᱟᱹ ᱠᱚ᱾ ᱟᱪᱪᱷᱟ, ᱪᱟᱞᱟᱣ, ᱚ, ᱟᱪᱪᱷᱟ᱾ ᱚᱠᱟ ᱥᱮᱱ ᱮᱢ ᱪᱟᱞᱟᱣ ᱞᱮᱱᱟ ᱥᱚᱢᱚᱭ? ᱥᱟᱱᱛᱟᱞᱤ ᱛᱮᱜᱮ ᱨᱚᱲ ᱫᱚ, ᱦᱮᱸ ᱥᱮ? ᱵᱟᱝᱠᱟ᱾ ᱟᱪᱪᱷᱟ, ᱟᱯᱮ ᱥᱮᱱ ᱫᱚ ᱛᱮᱦᱮᱧ ᱥᱮᱨᱢᱟ ᱡᱟᱹᱲᱤ ᱠᱮᱜᱼᱟᱭ ᱥᱮ ᱪᱮᱫ, YT? ᱟᱪᱪᱷᱟ, ᱥᱮᱢᱚᱞ ᱢᱟᱱᱰᱤ, ᱦᱤᱡᱩᱜ ᱛᱟᱵᱚ ᱵᱤᱱ ᱠᱚᱞᱞᱟᱱᱤ ᱨᱮ, ᱱᱚᱜᱼᱚᱭ ᱱᱮᱣᱛᱟᱭᱮᱫ ᱵᱤᱱᱟᱹᱧ, ᱦᱮᱸ ᱥᱮ? ᱦᱤᱡᱩᱜ ᱛᱟᱵᱚ ᱵᱤᱱ᱾ ᱚᱥᱴᱚᱢᱤ ᱦᱤᱞᱳᱜ ᱦᱤᱡᱩᱜ ᱵᱤᱱ᱾ ᱵᱟᱹᱡᱩᱱ ᱥᱚᱨᱮᱱ, ᱟᱪᱪᱷᱟ, ᱥᱚᱨᱤᱨ, ᱟᱪᱪᱷᱟ, ᱠᱷᱟᱨᱟᱯ ᱜᱮᱛᱟᱢᱟ᱾ ᱟᱫᱚ ᱰᱟᱠᱛᱟᱨ ᱠᱚᱢ ᱫᱮᱠᱷᱟᱣ ᱠᱟᱱᱟ ᱥᱮ ᱵᱟᱝ ᱜᱮ, ᱵᱟᱹᱡᱩᱱ ᱥᱚᱨᱮᱱ? ᱟᱞᱮ ᱱᱚᱛᱮ ᱫᱚ ᱵᱟᱦᱟ, ᱥᱚᱨᱦᱟᱭ, ᱫᱟᱸᱥᱟᱭ, ᱛᱟᱨᱯᱚᱨ ᱢᱟᱜ ᱢᱚᱬᱮ, ᱱᱤᱭᱟᱹ ᱠᱚᱜᱮ, ᱱᱤᱭᱟᱹ ᱠᱚᱜᱮ ᱯᱚᱨᱚᱵᱽ ᱦᱩᱭᱩᱜ ᱜᱮᱭᱟ᱾ ᱵᱚᱞᱚᱨᱟᱢ ᱥᱚᱨᱮᱱ, ᱡᱚᱦᱟᱨ ᱜᱮ᱾ ᱟᱪᱪᱷᱟ, ᱦᱤᱡᱩᱜ ᱛᱟᱵᱚᱱ ᱯᱮ, ᱥᱚᱢᱚᱭ ᱦᱤᱡᱩᱜ ᱛᱟᱵᱚᱱ ᱯᱮ ᱫᱚᱢᱮ᱾ ᱵᱟᱱᱠᱟ ᱞᱟᱛᱟᱨ, ᱡᱟᱹᱥᱛᱤ ᱫᱚ ᱵᱟᱝ ᱜᱮ, ᱡᱟᱥᱴ ᱮᱢ.ᱮ. ᱛᱟᱠ᱾ ᱟᱞᱮ ᱱᱚᱛᱮ ᱢᱟ ᱥᱮᱨᱢᱟ ᱡᱟᱹᱲᱤ ᱫᱟᱜ ᱦᱚᱸ ᱵᱟᱹᱪᱩᱜ ᱟᱠᱟᱜᱼᱟ᱾ ᱣᱟᱭᱴᱤ, ᱣᱟᱭᱴᱤ, ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱚᱱᱟ ᱫᱚ ᱟᱨᱚ ᱪᱮᱫ ᱠᱟᱱᱟ? ᱢᱟᱛᱩ ᱦᱟᱸᱥᱫᱟ, ᱜᱚᱴ ᱯᱩᱡᱟᱹ, ᱜᱚᱴ ᱯᱩᱡᱟᱹ ᱟᱯᱮ, ᱜᱚᱴ ᱯᱩᱡᱟᱹ ᱫᱚ ᱪᱮᱫ? ᱟᱞᱮ ᱫᱚ ᱱᱚᱛᱮ ᱫᱚ ᱜᱚᱴ ᱯᱩᱡᱟᱹ ᱫᱚ ᱪᱮᱫ ᱠᱟᱱᱟ ᱵᱟᱹᱧ ᱵᱟᱲᱟᱭᱟ ᱱᱟᱜ, ᱪᱮᱫ ᱡᱤᱱᱤᱥᱴᱟᱜ ᱮᱢ ᱞᱟᱹᱭ ᱦᱚᱪᱚᱭᱮᱫᱼᱟ, ᱠᱤᱱᱛᱩ ᱟᱞᱮ ᱫᱚ ᱪᱮᱫ ᱜᱚᱴ ᱯᱩᱡᱟᱹ ᱫᱚ ᱵᱟᱞᱮ ᱟᱸᱡᱚᱢ ᱟᱠᱟᱫᱼᱟ ᱟᱨ ᱵᱟᱞᱮ ᱢᱟᱱᱟᱣ ᱜᱮᱭᱟ᱾ ᱟᱨ ᱡᱩᱫᱤᱢ ᱞᱟᱹᱭ ᱫᱟᱲᱮᱭᱟᱜ ᱠᱷᱟᱱᱮ ᱡᱮ ᱜᱚᱴ ᱯᱩᱡᱟᱹ ᱫᱚ ᱮᱠᱪᱩᱭᱮᱞᱤ ᱪᱮᱫ ᱡᱤᱱᱤᱥᱮᱢ ᱞᱟᱹᱭ ᱦᱚᱪᱚᱭᱮᱫᱼᱟ ᱱᱟᱜ? ᱟᱪᱪᱷᱟ, ᱦᱮᱸ, ᱦᱤᱡᱩᱜ ᱛᱟᱵᱚ ᱯᱮ ᱥᱚᱢᱟᱭ᱾ ᱵᱟᱝ ᱜᱮ, ᱥᱮᱨᱢᱟ ᱡᱟᱹᱲᱤ ᱠᱚᱫᱚ ᱵᱟᱹᱪᱩᱜ ᱟᱠᱟᱜᱼᱟ, ᱵᱤᱡᱤ ᱵᱟᱹᱵᱩ᱾ ᱦᱚᱸ, ᱚᱱᱟ ᱜᱮᱛᱚᱧ ᱞᱟᱹᱭᱮᱜᱼᱟ ᱡᱮ ᱟᱵᱚ ᱢᱟ ᱥᱚᱨᱦᱟᱭ ᱵᱚᱱ ᱢᱟᱱᱟᱭᱟ, ᱫᱟᱸᱥᱟᱭ, ᱛᱟᱨᱯᱚᱨ ᱦᱩᱭᱩᱜ ᱠᱟᱱᱟ ᱱᱚᱣᱟ ᱥᱟᱠᱨᱟᱛ, ᱛᱟᱨᱯᱚᱨᱮ ᱵᱟᱦᱟ ᱠᱚ, ᱢᱟᱜ ᱢᱚᱬᱮ ᱠᱚ, ᱱᱤᱭᱟᱹ ᱠᱚᱜᱮ ᱟᱵᱚ ᱫᱚᱵᱚᱱ ᱢᱟᱱᱟᱣ ᱜᱮᱭᱟ᱾ ᱢᱟᱱᱮ ᱠᱩᱞᱤᱧ ᱠᱟᱱᱟᱭ ᱛᱚ ᱡᱮ, ᱢᱟᱱᱮ ᱱᱚᱨᱢᱟᱞ ᱵᱚᱭᱮ ᱠᱩᱞᱤᱧ ᱠᱟᱱᱟ ᱡᱮ ᱟᱵᱚ ᱫᱚ ᱱᱚᱛᱮ ᱪᱮᱫ ᱪᱮᱫ ᱯᱚᱨᱚᱵᱽ ᱠᱚᱵᱚᱱ ᱢᱟᱱᱟᱣ ᱜᱮᱭᱟ, ᱚᱱᱟ ᱠᱟᱛᱷᱟ ᱜᱮ ᱤᱧ ᱫᱩᱧ ᱢᱮᱛᱟᱭ ᱠᱟᱱᱟ᱾ ᱟᱨ ᱜᱚᱴ ᱯᱩᱡᱟᱹ ᱫᱚ ᱪᱮᱫ ᱠᱟᱱᱟ ᱤᱧ ᱦᱚᱸ ᱵᱟᱹᱧ ᱵᱟᱲᱟᱭᱟ ᱱᱟᱜ᱾ ᱪᱮᱫ ᱮ ᱞᱟᱹᱭ ᱠᱮᱜᱼᱟᱭ? ᱢᱟᱛᱩ, ᱦᱳᱭ, ᱢᱟᱛᱩ ᱦᱟᱸᱥᱫᱟ᱾ ᱴᱷᱤᱠᱚᱜ ᱛᱟᱢᱟ ᱱᱟᱜ ᱵᱟᱪᱚᱱ ᱥᱚᱨᱮᱱ ᱞᱚᱜᱚᱱ ᱜᱮ᱾ ᱯᱩᱡᱟᱹ ᱥᱮᱴᱮᱨᱚᱜ ᱠᱟᱱᱟ ᱠᱚᱠᱷᱚᱱᱳ᱾ ᱵᱟᱱᱠᱟᱞᱟᱛᱟᱨ, ᱤᱧ ᱞᱟᱹᱭ ᱠᱮᱜᱼᱟ ᱛᱚ, ᱟᱢ ᱛᱤᱱᱟᱹᱜ ᱴᱟᱢ ᱯᱟᱲᱦᱟᱣ ᱟᱠᱟᱱᱟ? ᱤᱧ ᱫᱚ ᱡᱟᱹᱥᱛᱤ ᱫᱚ ᱵᱟᱹᱧ ᱯᱟᱲᱦᱟᱣ ᱟᱠᱟᱱᱟ, ᱨᱤᱯᱞᱟᱭᱤᱧ ᱮᱢᱟᱜ ᱢᱮᱭᱟ ᱛᱚ᱾ ᱞᱟᱹᱭ ᱠᱮᱜᱼᱟᱹᱧ ᱛᱚ ᱡᱮ MA ᱛᱟᱠ ᱡᱟᱥᱴ᱾ ᱟᱨ ᱥᱚᱢᱚᱭ ᱟᱞᱮ ᱱᱚᱛᱮ ᱫᱚ ᱱᱚᱜᱼᱚᱭ ᱛᱚᱨᱟ ᱫᱟᱸᱥᱟᱭ, ᱜᱟᱯᱟ ᱢᱮᱭᱟᱝ ᱜᱮ ᱱᱟᱜ, ᱜᱟᱯᱟ 10 ᱛᱟᱹᱨᱤᱠᱷ ᱥᱮ 9 ᱛᱟᱹᱨᱤᱠᱷ ᱠᱷᱚᱡ ᱫᱟᱸᱥᱟᱭ, ᱫᱟᱸᱥᱟᱭ ᱵᱚᱸᱜᱟ ᱯᱟᱨᱚᱢ ᱠᱟᱛᱮ ᱜᱮ ᱥᱚᱨᱦᱟᱭ ᱵᱚᱸᱜᱟ, ᱡᱮᱴᱟ ᱦᱩᱭᱩᱜ ᱠᱟᱱᱟ ᱠᱟᱹᱞᱤ ᱯᱩᱡᱟᱹ ᱯᱚᱨ, ᱢᱟᱱᱮ 3 ᱫᱤᱱ ᱢᱟᱛᱷᱟ ᱨᱮ ᱟᱞᱮ ᱫᱚᱞᱮ ᱥᱚᱨᱦᱟᱭᱚᱜ ᱜᱮᱭᱟᱞᱮ, ᱥᱚᱨᱦᱟᱭ᱾ ᱥᱩᱫᱷᱤᱨ ᱥᱚᱨᱮᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱥᱤᱞᱫᱟᱹ ᱯᱟᱛᱟ ᱫᱚ ᱪᱟᱞᱟᱣ ᱨᱮᱱᱟᱜ ᱫᱚ ᱪᱟᱱᱥ ᱠᱷᱩᱵ ᱠᱚᱢ ᱜᱮᱭᱟ᱾ ᱵᱟᱡᱩᱱ ᱥᱚᱨᱮᱱ, ᱪᱮᱥᱴᱟ ᱛᱟᱦᱮᱱᱟ, ᱠᱤᱱᱛᱩ ᱪᱟᱱᱥ ᱠᱷᱩᱵ ᱠᱚᱢ ᱛᱟᱦᱮᱱᱟ᱾ ᱥᱩᱫᱷᱤᱨ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱟᱢ ᱚᱠᱟ ᱠᱷᱚᱡ? ᱟᱪᱪᱷᱟ, ᱴᱷᱤᱠ ᱜᱮᱭᱟ, ᱱᱚᱨᱢᱟᱞ ᱵᱚᱭ᱾ ᱥᱩᱫᱷᱤᱨ, ᱮᱱᱥᱟᱨ ᱤᱧ ᱮᱢ ᱟᱠᱟᱫᱼᱟ, ᱧᱮᱞ ᱢᱮ ᱱᱟᱜ᱾ ᱟᱨ ᱟᱯᱮ ᱫᱚᱯᱮ ᱛᱤᱱᱟᱹᱜ ᱵᱚᱭᱦᱟᱜ ᱟᱯᱮ ᱛᱟᱦᱚᱞᱮ? ᱯᱮ ᱵᱚᱭᱦᱟᱜ ᱟᱯᱮ ᱥᱮ ᱪᱮᱫ ᱟᱯᱮ ᱫᱚ? ᱥᱩᱫᱷᱤᱨ, ᱞᱟᱹᱭ ᱠᱮᱜᱼᱟᱹᱧ ᱛᱚ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱳᱠᱮ, ᱱᱚᱨᱢᱟᱞ ᱵᱚᱭ᱾ ᱥᱟᱞᱠᱟ, ᱡᱚᱦᱟᱨ ᱜᱮ᱾ ᱵᱟᱝᱜᱮ, ᱟᱞᱮ ᱠᱚᱫᱚ ᱚᱱᱟ ᱠᱚᱫᱚ ᱵᱟᱞᱮ ᱢᱟᱱᱟᱣᱟ᱾ ᱟᱪᱪᱷᱟ, ᱜᱚᱰ ᱮᱢ ᱞᱟᱹᱭᱮᱜᱼᱟ? ᱵᱟᱝᱜᱮ, ᱵᱟᱝᱜᱮ, ᱚᱱᱟ ᱠᱚᱫᱚ ᱟᱞᱮ ᱱᱚᱛᱮ ᱫᱚ ᱵᱟᱝᱜᱮ᱾ ᱟᱞᱮ ᱱᱚᱛᱮ ᱫᱚ ᱪᱮᱫ ᱞᱮᱠᱟ, ᱱᱤᱭᱟᱹ ᱴᱩᱠᱩᱧ ᱵᱟᱰᱟᱭᱟ ᱡᱮ ᱟᱞᱮ ᱱᱚᱛᱮ ᱫᱚ ᱥᱮᱫᱟᱭ ᱥᱟᱱᱛᱟᱲ ᱪᱮᱫ ᱞᱮᱠᱟ ᱠᱟᱛᱮ ᱠᱚ, ᱢᱟᱱᱮ, ᱥᱚᱨᱦᱟᱭ ᱠᱟᱱᱟ ᱠᱚ, ᱱᱚᱣᱟ ᱫᱚ ᱚᱱᱛᱮ ᱱᱚᱱᱛᱮ ᱚᱱᱠᱟ ᱜᱮ ᱦᱩᱭᱩᱜᱼᱟ᱾ ᱡᱮᱢᱚᱱ ᱦᱩᱭᱩᱜ ᱠᱟᱱᱟ, ᱯᱷᱟᱥᱴ ᱫᱤᱱ ᱜᱟᱹᱭ ᱫᱟᱬᱟᱱ ᱠᱚ ᱪᱟᱞᱟᱜ ᱟᱠᱚ, ᱛᱟᱨᱯᱚᱨᱮᱨ ᱫᱤᱱ ᱦᱩᱭᱩᱜ ᱠᱟᱱᱟ ᱥᱟᱹᱨᱫᱤ ᱥᱚᱨᱦᱟᱭ, ᱛᱟᱨᱯᱚᱨᱮᱨ ᱫᱤᱱ ᱦᱩᱭᱩᱜ ᱠᱟᱱᱟ ᱯᱮᱴᱮᱡ, ᱱᱤᱝᱠᱟᱹ ᱠᱚ ᱦᱩᱭᱩᱜᱼᱟ, ᱦᱮᱸ ᱥᱮ᱾ ᱛᱚ ᱟᱞᱮ ᱫᱚ ᱟᱯᱮ ᱪᱮᱫ ᱞᱮᱠᱟ ᱯᱮ ᱞᱟᱹᱭᱮᱜᱼᱟ ᱱᱟᱜ, ᱚᱱᱠᱟ ᱫᱚ ᱵᱟᱝ ᱜᱮ᱾ ᱟᱞᱮ ᱱᱚᱛᱮ ᱫᱚ ᱮᱠᱫᱚᱢ ᱟᱞᱟᱫᱟ ᱜᱮᱭᱟ᱾ ᱳᱭᱮᱥᱴ ᱵᱮᱝᱜᱚᱞ ᱢᱮᱱ ᱠᱚᱞᱞᱟᱱᱤᱢ ᱟᱸᱡᱚᱢ ᱟᱠᱟᱫ ᱛᱚ? ᱟᱨ ᱥᱩᱫᱷᱤᱨ, ᱟᱢ ᱫᱚ ᱚᱠᱟ ᱠᱷᱚᱱᱮᱢ ᱞᱟᱹᱭᱮᱜᱼᱟ? ᱦᱮᱸ, ᱦᱩᱭᱩᱜ ᱜᱮᱭᱟ ᱛᱚ᱾ ᱫᱟᱸᱥᱟᱭ ᱮᱱᱮᱡ ᱦᱩᱭᱩᱜ ᱜᱮᱭᱟ ᱛᱚ᱾ ᱠᱤᱱᱛᱩ ᱱᱟᱭᱤᱴ ᱥᱚᱢᱚᱭ ᱥᱮ, ᱟᱫᱚ ᱠᱟᱹᱴᱤᱡ ᱟᱞᱚ ᱨᱮᱱᱟᱜ ᱚᱵᱷᱟᱵ ᱠᱷᱟᱹᱛᱤᱨ ᱮᱠ ᱮᱠ ᱥᱚᱢᱚᱭ ᱛᱚ ᱱᱤᱝᱠᱟᱹ ᱦᱩᱭᱩᱜ ᱜᱮᱭᱟ ᱡᱮ ᱤᱧ ᱦᱚᱭᱛᱳ ᱵᱟᱹᱧ ᱛᱟᱦᱮᱱ ᱜᱮᱭᱟ, ᱩᱱ ᱴᱟᱭᱤᱢ ᱦᱚᱭᱛᱳ ᱵᱟᱭᱨᱮᱧ ᱪᱟᱞᱟᱣ ᱠᱟᱱᱟ ᱯᱩᱡᱟᱹ ᱧᱮᱞ, ᱚᱱᱟ ᱠᱷᱟᱹᱛᱤᱨ᱾ ᱵᱟᱱᱠᱟ ᱞᱟᱛᱟᱨ, ᱚᱱᱟ ᱫᱚ, ᱫᱮᱠᱷᱚ, ᱤᱧ ᱫᱚ ᱱᱤᱭᱟᱹ ᱠᱟᱛᱷᱟ ᱫᱚ ᱵᱟᱹᱧ ᱢᱮᱛᱟᱢᱟ ᱡᱮ ᱤᱧ ᱥᱟᱱᱛᱟᱞᱤ ᱠᱟᱹᱱᱟᱹᱧ ᱥᱮ ᱵᱟᱝ ᱠᱟᱹᱱᱟᱹᱧ, ᱚᱱᱟ ᱫᱚ ᱟᱢ ᱴᱷᱮᱱ ᱠᱷᱚᱱ ᱡᱟᱡᱽᱢᱮᱱᱴ ᱠᱟᱛᱮ ᱫᱚ ᱤᱧᱟᱹᱜ ᱫᱚ ᱢᱚᱱᱮ ᱦᱩᱭᱩᱜ ᱠᱟᱱᱟ ᱚᱱᱟ ᱫᱚ ᱵᱟᱝ ᱴᱷᱤᱠᱟ, ᱦᱮᱸ ᱥᱮ? ᱤᱧ ᱫᱚ ᱚᱱᱟ ᱫᱚ, ᱦᱚᱭᱛᱳ ᱟᱢ ᱫᱚᱢ ᱵᱟᱰᱟᱭ ᱜᱮᱭᱟ, ᱡᱟᱹᱥᱛᱤ ᱯᱟᱲᱦᱟᱣᱤᱡ ᱠᱟᱱᱟᱢ ᱦᱚᱭᱛᱳ, ᱤᱧ ᱫᱚ ᱱᱤᱭᱟᱹ ᱫᱚ ᱵᱟᱹᱧ ᱵᱟᱰᱟᱭᱟ ᱥᱮ᱾ ᱛᱚ ᱚᱱᱟ ᱠᱷᱟᱹᱛᱤᱨ ᱜᱮ ᱱᱤᱭᱟᱹ ᱴᱩᱠᱩ ᱦᱚᱸ ᱠᱩᱠᱞᱤᱧ ᱫᱚᱦᱚ ᱠᱮᱜᱼᱟ ᱡᱮ ᱡᱟᱦᱟᱸᱭ ᱢᱟᱛᱩ ᱦᱟᱸᱥᱫᱟ ᱡᱮᱢᱚᱱᱮ ᱞᱟᱹᱭ ᱠᱮᱜᱼᱟ ᱡᱮ ᱜᱚᱰ ᱵᱚᱸᱜᱟ, ᱡᱮ ᱜᱚᱰ ᱵᱚᱸᱜᱟ ᱫᱚ ᱪᱮᱫ ᱠᱟᱱᱟ, ᱤᱧ ᱫᱚ ᱚᱱᱟ ᱫᱚ ᱩᱱᱟᱹᱜ ᱴᱟ ᱵᱟᱹᱧ ᱵᱟᱰᱟᱭᱟ᱾ ᱛᱚᱵᱮ ᱱᱤᱭᱟᱹ ᱴᱩᱠᱩ ᱦᱚᱸᱧ ᱠᱷᱚᱡᱽ ᱞᱮᱜᱼᱟ ᱡᱟᱛᱮ ᱩᱱᱤ ᱡᱟᱛᱮ ᱱᱚᱣᱟ ᱞᱟᱹᱭ ᱢᱟᱭ ᱡᱮ ᱪᱮᱫ ᱠᱚ ᱞᱟᱹᱭᱟ᱾ ᱟᱨ ᱤᱧ ᱱᱤᱭᱟᱹ ᱠᱟᱛᱷᱟᱧ ᱞᱟᱹᱭᱟ ᱡᱮ ᱵᱟᱱᱠᱟ ᱞᱟᱛᱟᱨ, ᱟᱢ ᱡᱟᱦᱟᱸᱢ ᱞᱟᱹᱭ ᱠᱮᱜᱼᱟ ᱡᱮ ᱤᱧ ᱥᱟᱱᱛᱟᱲ ᱠᱟᱹᱱᱟᱹᱧ ᱥᱮ ᱵᱟᱝᱟ, ᱟᱨ ᱤᱧᱟᱹᱜ ᱡᱟᱦᱟᱸ ᱡᱟᱹᱛ ᱟᱨ ᱫᱷᱚᱨᱚᱢ ᱟᱨ ᱡᱟᱦᱟᱸ ᱤᱧᱟᱹᱜ ᱯᱟᱹᱨᱤᱥ, ᱤᱧ ᱫᱚ ᱚᱱᱟ ᱠᱷᱚᱱ ᱫᱚ ᱵᱟᱹᱧ ᱥᱟᱦᱟ ᱟᱠᱟᱱᱟ ᱥᱮ᱾ ᱛᱚ ᱤᱧᱟᱹᱜ ᱢᱚᱱᱮ ᱦᱩᱭᱩᱜ ᱠᱟᱱ ᱛᱤᱧᱟᱹ ᱱᱚᱣᱟ ᱫᱚ ᱟᱢᱟᱜ ᱞᱟᱹᱭ, ᱢᱟᱱᱮ, ᱴᱷᱤᱠ ᱫᱚ ᱵᱟᱝ ᱦᱩᱭ ᱟᱠᱟᱱ ᱛᱟᱢᱟ᱾ ᱦᱮᱸ, ᱟᱸᱡᱚᱢ ᱟᱠᱟᱫᱟᱹᱧ, ᱟᱸᱡᱚᱢ ᱟᱠᱟᱫᱟᱹᱧ᱾ ᱵᱳᱞᱯᱩᱨ ᱥᱩᱨ ᱨᱮᱜᱮ ᱠᱟᱯᱟᱭ ᱱᱚᱫᱤ ᱥᱩᱨ ᱨᱮᱜᱮ ᱟᱹᱞᱤᱧᱤᱡ ᱯᱷᱨᱮᱱᱰ ᱮ ᱡᱟᱶᱟᱭ ᱠᱟᱱᱟᱭ᱾ ᱟᱪᱪᱷᱟ, ᱵᱳᱞᱯᱩᱨ ᱠᱷᱚᱡ ᱟᱹᱰᱤ ᱟᱹᱰᱤ ᱥᱟᱨᱦᱟᱣ᱾ ᱪᱚᱞᱚ, ᱛᱚ ᱵᱳᱞᱯᱩᱨ ᱨᱮᱢᱟ ᱱᱚᱣᱟ ᱪᱮᱫ ᱠᱚ ᱞᱟᱹᱭᱟ, ᱥᱟᱠᱨᱟᱛ ᱯᱚᱨ ᱯᱚᱨ ᱜᱮᱛᱚ ᱢᱮᱞᱟ ᱠᱚ ᱦᱩᱭᱩᱜ ᱜᱮᱭᱟ, ᱵᱟᱝ? ᱵᱟᱡᱩᱱ ᱥᱚᱨᱮᱱ, ᱱᱤᱛᱚᱜ ᱪᱟᱞᱟᱜ ᱦᱩᱭᱩᱜᱼᱟ ᱱᱟ ᱚᱠᱟᱨᱮ? ᱞᱳᱠᱟᱞ ᱠᱚᱨᱮ ᱜᱮ ᱪᱟᱞᱟᱜ ᱦᱩᱭᱩᱜᱼᱟ, ᱠᱚᱞᱞᱟᱱᱤ, ᱦᱚᱭᱛᱳ ᱥᱚᱢᱚᱭ ᱡᱩᱫᱤ ᱧᱟᱢᱚᱜ ᱠᱷᱟᱱ ᱠᱳᱞᱠᱟᱛᱟ᱾ YTH, ᱚᱵᱚᱥᱥᱳᱭ, ᱚᱵᱚᱥᱥᱳᱭ᱾ ᱪᱮᱫᱟᱜ ᱵᱟᱝ ᱛᱟᱦᱮᱱᱟ? ᱚᱵᱚᱥᱥᱳᱭ ᱛᱟᱦᱮᱱᱟ᱾ ᱟᱯᱮ ᱠᱚ ᱥᱟᱞᱟᱜ ᱱᱤᱛᱚᱜ ᱤᱧ ᱨᱚᱲᱮᱫᱼᱟ, ᱛᱚ ᱚᱱᱟ ᱫᱚ ᱱᱤᱛᱚᱜ ᱯᱮ ᱢᱚᱱᱮᱭᱮᱫᱼᱟ ᱡᱮ ᱤᱧ ᱫᱚ ᱟᱯᱮ ᱠᱚ ᱥᱟᱞᱟᱜ ᱢᱟᱱᱮ ᱵᱟᱝᱞᱟ ᱛᱤᱧ ᱨᱚᱲ ᱠᱟᱱᱟ, ᱚᱱᱠᱟ ᱯᱮ ᱢᱚᱱᱮᱭᱮᱫᱼᱟ ᱥᱮ ᱪᱮᱫ? ᱛᱟᱦᱞᱮ ᱠᱷᱟᱱ ᱫᱚ ᱟᱯᱮᱭᱟᱜ ᱵᱷᱟᱥᱟ ᱵᱟ ᱟᱯᱮᱭᱟᱜ ᱣᱟᱨᱰ ᱠᱚᱦᱚᱸ ᱵᱟᱹᱧ ᱵᱩᱡᱷᱟᱹᱣ ᱫᱟᱲᱮ ᱠᱮᱭᱟ, ᱦᱮᱸ ᱥᱮ? ᱡᱟᱦᱟᱱᱟᱜ ᱠᱤᱪᱷᱩ ᱡᱮ, ᱢᱟᱱᱮ ᱞᱟᱹᱭ ᱢᱟᱲᱟᱝ ᱨᱮ ᱠᱟᱹᱴᱤᱡ ᱵᱷᱟᱵᱟᱣ ᱪᱤᱱᱛᱟᱹ ᱠᱟᱛᱮ ᱵᱚᱱ ᱞᱟᱹᱭᱟ, ᱡᱮ ᱡᱟᱛᱮ ᱡᱟᱦᱟᱸᱭ ᱦᱚᱲᱤᱧ ᱢᱮᱛᱟᱭ ᱠᱟᱱᱟ ᱥᱮ ᱱᱚᱣᱟ ᱞᱟᱹᱭ ᱩᱪᱤᱛ ᱥᱮ ᱵᱟᱝ ᱜᱮ᱾ ᱦᱮᱸ, ᱦᱤᱡᱩᱜ ᱛᱟᱵᱚᱱ ᱯᱮ, ᱥᱚᱢᱟᱭ ᱦᱤᱡᱩᱜ ᱛᱟᱵᱚᱱ ᱯᱮ, ᱟᱞᱮ ᱱᱚᱛᱮ ᱫᱟᱸᱥᱟᱭ ᱦᱩᱭᱩᱜ ᱜᱮᱭᱟ᱾ ᱟᱨ ᱚᱥᱴᱚᱢᱤ ᱦᱤᱞᱳᱜ ᱡᱮ ᱧᱮᱞ ᱞᱮᱜ-ᱟᱹᱧ ᱡᱮ ᱚᱥᱴᱚᱢᱤ ᱦᱤᱞᱳᱜ ᱡᱮᱢᱚᱱ ᱵᱟᱵᱟ ᱪᱟᱞᱟᱜ ᱜᱮᱭᱟᱭ, ᱛᱚ ᱚᱥᱴᱚᱢᱤ ᱦᱤᱞᱳᱜ ᱫᱟᱸᱥᱟᱭ ᱱᱤᱭᱟᱹ ᱴᱩᱠᱩ ᱧᱮᱞ ᱟᱠᱟᱫ ᱠᱚᱣᱟ ᱱᱟᱜ᱾ ᱟᱫᱚ ᱩᱱ ᱡᱚᱠᱷᱚᱡ ᱤᱧ ᱟᱹᱭᱩᱵ ᱵᱮᱲᱟ ᱵᱟᱹᱧ ᱛᱟᱦᱮᱱ ᱜᱮᱭᱟ, ᱡᱮᱦᱮᱛᱩ ᱢᱟᱱᱮ ᱵᱟᱭᱨᱮ ᱤᱧᱤᱧ ᱪᱟᱞᱟᱜ ᱜᱮᱭᱟ ᱛᱚ ᱵᱚᱸᱜᱟ ᱧᱮᱞ, ᱛᱚ ᱚᱱᱟ ᱠᱷᱟᱹᱛᱤᱨ ᱟᱫᱚ ᱥᱚᱢᱚᱭ ᱵᱟᱝ ᱛᱟᱦᱮᱱ ᱜᱮᱭᱟ ᱡᱮ ᱟᱹᱭᱩᱵ ᱵᱮᱲᱟ ᱛᱤᱨᱮ ᱠᱚ ᱦᱤᱡᱩᱜ ᱟᱠᱚ ᱵᱟᱠᱚ ᱦᱤᱡᱩᱜ ᱟᱠᱚ, ᱤᱱᱟᱹ᱾ ᱟᱨ ᱵᱟᱠᱷᱟᱱ ᱫᱚ ᱚᱥᱴᱚᱢᱤ ᱵᱟᱫ ᱠᱟᱛᱮ ᱡᱮᱫᱤᱱ ᱜᱮᱠᱚ ᱦᱤᱡᱩᱜ ᱟᱠᱚ, ᱟᱨ ᱧᱩᱛ ᱨᱮᱜᱮ ᱛᱚ, ᱟᱨ ᱨᱟᱪᱟ ᱠᱚᱦᱚᱸ ᱠᱟᱹᱴᱤᱡ ᱧᱩᱛ ᱜᱮ ᱛᱟᱦᱮᱱᱟ, ᱟᱨ ᱞᱟᱭᱤᱴ ᱦᱚᱸ ᱠᱟᱹᱴᱤᱡ ᱫᱚᱨᱠᱟᱨ ᱠᱟᱱᱟ᱾ ᱚᱱᱟ ᱠᱷᱟᱹᱛᱤᱨ ᱟᱨ ᱫᱟᱸᱥᱟᱭ ᱢᱟ ᱱᱤᱝᱠᱟᱹ ᱟᱹᱭᱩᱵ ᱵᱮᱲᱟ ᱜᱮ, ᱟᱜᱟᱜᱚᱲᱟ ᱠᱷᱚᱱ ᱤᱧ ᱫᱩᱧ ᱧᱮᱞ ᱟᱠᱟᱫᱼᱟ ᱱᱟᱜ ᱫᱟᱸᱥᱟᱭ, ᱡᱮᱴᱟ ᱟᱹᱭᱩᱵ ᱵᱮᱲᱟ ᱜᱮᱠᱚ ᱦᱤᱡᱩᱜ ᱜᱮᱭᱟ ᱠᱚ᱾ ᱮᱵᱟᱨᱮ ᱡᱮ ᱚᱠᱟᱨᱮᱱ ᱚᱠᱚᱭ ᱥᱟᱱᱛᱟᱲ ᱥᱮ ᱪᱮᱫ ᱞᱮᱠᱟᱱ ᱠᱚ ᱢᱮᱱᱟᱜ ᱠᱚᱣᱟ ᱡᱮ ᱛᱳᱢᱟᱨ ᱫᱤᱱ ᱨᱮᱦᱚᱸ ᱠᱚ ᱠᱚᱨᱟᱣ ᱜᱮᱭᱟ ᱠᱚ, ᱛᱚ ᱱᱤᱭᱟᱹ ᱫᱤᱠ, ᱢᱟᱱᱮ ᱱᱤᱭᱟᱹ ᱫᱤᱠ ᱛᱷᱮᱠᱮ ᱫᱚ ᱤᱧ ᱫᱚ ᱪᱮᱫ ᱦᱚᱸ ᱜᱮ ᱵᱟᱹᱧ ᱞᱟᱹᱭᱮᱜᱼᱟ᱾ ᱠᱤᱱᱛᱩ ᱤᱧ ᱡᱟᱦᱟᱸ ᱡᱤᱱᱤᱥᱤᱧ ᱧᱮᱞ ᱟᱠᱟᱫᱼᱟ, ᱤᱧ ᱚᱱᱟ ᱡᱤᱱᱤᱥ ᱜᱮ ᱟᱯᱮ ᱠᱚ ᱥᱟᱞᱟᱜ ᱤᱧ ᱥᱮᱭᱟᱨ ᱠᱮᱜᱼᱟ᱾ ᱥᱩᱫᱷᱤᱨ ᱥᱚᱨᱮᱱ, ᱡᱚᱦᱟᱨ ᱜᱮ᱾ ᱛᱟᱭ? ᱛᱚ ᱯᱤᱠᱪᱟᱨ ᱠᱚ ᱵᱟᱯᱮ ᱛᱩᱞᱟᱹᱭᱮᱜᱼᱟ ᱥᱚᱧᱪᱤᱛ? ᱟᱪᱪᱷᱟ, ᱯᱳᱥ ᱢᱮᱞᱟ ᱨᱮ ᱵᱟᱝ? ᱦᱳᱭ, ᱦᱳᱭ, ᱚᱱᱛᱮ ᱟᱸᱡᱚᱢ ᱟᱠᱟᱫ ᱜᱤᱭᱟᱹᱧ ᱟᱸᱡᱚᱢ ᱫᱚ᱾ ᱦᱮᱸ, ᱪᱟᱞᱟᱜ ᱦᱩᱭᱩᱜᱼᱟ ᱱᱟᱜ, ᱥᱩᱫᱷᱤᱨ᱾ 30 ᱫᱤᱱ ᱠᱷᱚᱱ ᱵᱟᱵᱟ ᱟᱨ ᱤᱧ ᱠᱷᱟᱹᱞᱤ ᱯᱞᱟᱱᱤᱝ ᱮᱜᱼᱟ ᱞᱤᱧ ᱡᱮ ᱪᱟᱞᱟᱜ ᱦᱩᱭᱩᱜᱼᱟ ᱞᱮ, ᱢᱟᱱᱮ ᱵᱚᱞᱯᱩᱨ᱾ ᱵᱟᱵᱟ ᱢᱤᱫ ᱫᱷᱟᱣ ᱡᱚᱠᱷᱚᱱ ᱟᱡ ᱡᱚᱠᱷᱚᱱ ᱠᱮᱢᱨᱟ ᱦᱟᱛᱟᱣ ᱞᱮᱜᱼᱟᱭ ᱦᱩᱰᱤᱧ ᱵᱮᱞᱟ ᱨᱮᱱᱟᱜ, ᱛᱚ ᱛᱚᱠᱷᱚᱱ ᱞᱟᱹᱭ ᱜᱮᱭᱟ ᱡᱮ ᱟᱞᱮ ᱪᱟᱞᱟᱣ ᱞᱮᱱᱟᱞᱮ ᱡᱮ ᱵᱳᱞᱯᱩᱨ, ᱢᱟᱱᱮ ᱥᱟᱱᱛᱤᱱᱤᱠᱮᱛᱚᱱ᱾ ᱛᱚ ᱚᱸᱰᱮᱱᱟᱜ ᱯᱤᱠᱪᱟᱨ ᱠᱚᱠᱚ ᱛᱩᱞᱟᱹᱣ ᱟᱹᱜᱩ ᱞᱮᱫᱼᱟ ᱠᱚ᱾ ᱟᱨ ᱫᱤᱱ ᱜᱮ ᱚᱱᱟ ᱠᱟᱛᱷᱟ ᱜᱮ ᱠᱷᱟᱹᱞᱤ ᱤᱧ ᱢᱮᱛᱟᱭᱟᱹᱧ ᱡᱮ ᱪᱚᱞᱚ ᱱᱤᱭᱟᱹ ᱫᱷᱟᱣ ᱪᱟᱞᱟᱜ ᱟᱵᱚᱱ, ᱱᱤᱭᱟᱹ ᱫᱷᱟᱣ ᱪᱟᱞᱟᱜ ᱟᱵᱚᱱ᱾ ᱩᱱᱤ ᱫᱚ ᱠᱷᱟᱹᱞᱤ ᱞᱟᱹᱭᱟᱭ ᱡᱮ ᱫᱤᱱ ᱥᱟᱨᱟ ᱡᱮ ᱵᱳᱭᱥᱟᱠᱷ ᱢᱟᱥ ᱨᱮᱵᱚᱱ ᱪᱟᱞᱟᱜᱼᱟ, ᱵᱳᱭᱥᱟᱠᱷ ᱢᱟᱥ ᱨᱮᱵᱚᱱ ᱪᱟᱞᱟᱜᱼᱟ᱾ ᱵᱳᱭᱥᱟᱠᱷ ᱢᱟᱥ ᱨᱮ ᱡᱮᱦᱮᱛᱩ ᱩᱱᱤᱭᱟᱜ ᱡᱮᱴᱟ ᱨᱚᱵᱤᱱᱫᱨᱚ ᱡᱚᱭᱚᱱᱛᱤ ᱦᱚᱸ ᱛᱟᱦᱮᱱ ᱜᱮᱭᱟ, ᱛᱚ ᱚᱱᱟ ᱠᱷᱟᱹᱛᱤᱨ᱾ ᱠᱤᱱᱛᱩ ᱵᱟᱴ ᱱᱤᱭᱟᱹ ᱫᱷᱟᱣ ᱡᱚᱠᱷᱚᱱ ᱱᱚᱝᱠᱟ ᱯᱞᱟᱱᱤᱝ ᱦᱩᱭᱩᱜ ᱜᱮᱭᱟ ᱵᱟᱵᱟ ᱥᱟᱞᱟᱜ, ᱛᱚ ᱵᱟᱵᱟ ᱟᱫᱚ ᱞᱟᱹᱭ ᱜᱮᱭᱟ ᱩᱱᱤ ᱫᱚ ᱥᱩᱫᱷᱩ ᱡᱟᱥᱴ ᱵᱳᱭᱥᱟᱠᱷ ᱢᱟᱥ ᱨᱮᱜᱮ ᱪᱟᱞᱟᱣ ᱨᱮᱱᱟᱜ ᱠᱟᱛᱷᱟ, ᱵᱟᱴ ᱪᱟᱞᱟᱣ ᱨᱮᱱᱟᱜ ᱥᱚᱠ ᱫᱚ ᱢᱮᱱᱟᱜ ᱜᱮᱛᱤᱧᱟ᱾ ᱚᱱᱟ ᱠᱷᱟᱹᱛᱤᱨ ᱫᱤᱱ ᱜᱮ ᱵᱟᱵᱟᱧ ᱢᱮᱛᱟᱭ ᱜᱮᱭᱟ ᱡᱮ ᱪᱚᱞᱚ ᱪᱟᱞᱟᱜ ᱟᱵᱚᱱ ᱢᱤᱫ ᱫᱷᱟᱣ᱾ ᱟᱪᱪᱷᱟ᱾ ᱟᱪᱪᱷᱟ, ᱟᱪᱪᱷᱟ, ᱦᱮᱸ, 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 ᱵᱚᱨᱡᱚᱱ ᱥᱚᱨᱮᱱ ᱪᱟᱞᱟᱜ ᱦᱩᱭᱩᱜᱼᱟ, ᱪᱟᱞᱟᱜ ᱦᱩᱭᱩᱜᱼᱟ᱾ ᱵᱤᱡᱤ ᱵᱟᱹᱵᱩ, ᱚᱱᱟ ᱫᱚ ᱵᱟᱹᱧ ᱵᱟᱲᱟᱭᱟ ᱱᱟ, ᱵᱟᱴ ᱡᱟᱦᱟᱱᱟᱜ ᱜᱮ ᱦᱚᱭᱛᱳ ᱠᱚᱢ ᱵᱮᱥᱤ ᱦᱩᱭ ᱫᱟᱲᱮᱭᱟᱜᱼᱟ, ᱱᱤᱭᱟᱹ ᱠᱟᱛᱷᱟᱢ ᱞᱟᱹᱭ ᱫᱟᱲᱮᱭᱟᱜᱼᱟ ᱵᱤᱡᱤ ᱵᱟᱹᱵᱩ, ᱦᱮᱸ ᱥᱮ? ᱠᱚᱢ ᱵᱮᱥᱤ ᱦᱩᱭ ᱫᱟᱲᱮᱭᱟᱜᱼᱟ᱾ ᱚᱱᱠᱟ ᱡᱩᱫᱤ ᱦᱩᱭ ᱠᱚᱜᱼᱟ, ᱛᱟᱦᱞᱮ ᱤᱧ ᱟᱯᱮ ᱠᱚ ᱛᱷᱚᱲᱤ ᱢᱮᱛᱟ ᱠᱮᱯᱮᱭᱟ ᱡᱮ ᱵᱟᱝᱟ, ᱡᱮ ᱱᱚᱰᱮ ᱫᱚ ᱫᱤᱠᱩ ᱛᱮᱜᱮ ᱨᱚᱲ ᱯᱮ ᱥᱮ ᱤᱝᱞᱤᱥ ᱛᱮᱜᱮ ᱨᱚᱲ ᱯᱮ ᱥᱮ ᱦᱤᱱᱫᱤ ᱛᱮᱜᱮ ᱨᱚᱲ ᱯᱮ᱾ ᱛᱟᱦᱞᱮ ᱱᱚᱝᱠᱟ ᱛᱮ ᱤᱧ ᱦᱚᱸᱛᱚ ᱟᱯᱮ ᱠᱚᱜᱮᱧ ᱞᱟᱹᱭ ᱫᱟᱲᱮᱭᱟᱯᱮᱭᱟ᱾ ᱱᱚᱣᱟ ᱫᱚ ᱯᱚᱨᱫᱟ ᱵᱟ, ᱱᱚᱣᱟ ᱫᱚ ᱦᱩᱭᱩᱜ ᱠᱟᱱᱟ, ᱪᱮᱫ ᱤᱧ ᱞᱟᱹᱭᱟ, ᱱᱚᱜᱼᱚᱭ, ᱟᱨ ᱱᱚᱣᱟ ᱫᱚ ᱡᱟᱱᱞᱟ ᱠᱟᱱᱟ, ᱦᱮᱸ ᱥᱮ? ᱡᱟᱱᱞᱟ ᱠᱟᱱᱟ᱾ ᱟᱫᱚ ᱥᱞᱟᱭᱰᱟᱨ ᱫᱚ ᱟᱬᱜᱚ ᱠᱟᱛᱮ ᱤᱧ ᱫᱚᱦᱚ ᱟᱠᱟᱫᱼᱟ, ᱡᱮ ᱱᱤᱛᱚᱜ᱾ ᱵᱮᱝᱜᱚᱞ 50%, ᱟᱪᱪᱷᱟ, ᱵᱤᱡᱤ ᱵᱟᱹᱵᱩ, ᱤᱧ ᱫᱚ ᱟᱢ ᱡᱮᱴᱟᱢ ᱞᱟᱹᱭᱮᱜᱼᱟ ᱱᱟᱜ ᱡᱮ ᱵᱟᱝᱞᱟ ᱛᱮᱫᱚ ᱤᱧ ᱫᱚ ᱵᱟᱹᱧ ᱞᱟᱹᱭ ᱠᱟᱜᱼᱟ ᱱᱟᱜ 50% ᱫᱚ᱾ ᱵᱟᱫ ᱵᱟᱹᱠᱤ ᱠᱟᱛᱷᱟ ᱫᱚ ᱡᱷᱚᱛᱚ ᱦᱚᱭᱛᱳ ᱤᱧᱟᱹᱜ ᱠᱟᱛᱷᱟ ᱨᱮ, ᱤᱧᱟᱹᱜ ᱵᱞᱚᱜ ᱵᱷᱤᱰᱤᱭᱳ ᱨᱮᱦᱚᱸ, ᱢᱟᱱᱮ ᱱᱤᱭᱟᱹ ᱡᱤᱱᱤᱥᱴᱟᱜ ᱦᱤᱡᱩᱜ ᱜᱮ ᱛᱤᱧᱟᱹ, ᱱᱚᱣᱟ ᱫᱚ ᱤᱧ ᱦᱚᱸ ᱮᱜᱽᱨᱤᱜ ᱠᱟᱹᱱᱟᱹᱧ ᱡᱮ ᱛᱳᱢᱟᱨ, ᱱᱚᱜᱼᱚᱭ ᱛᱚᱨᱟ ᱛᱳᱢᱟᱨ, ᱱᱤᱭᱟᱹ ᱠᱚ ᱡᱤᱱᱤᱥ ᱠᱤᱪᱷᱩ ᱠᱤᱪᱷᱩ ᱣᱟᱨᱰ ᱢᱮᱱᱟᱜᱼᱟ ᱱᱤᱡ, ᱡᱮᱴᱟ ᱵᱟᱨ ᱵᱟᱨ ᱱᱚᱣᱟ ᱞᱟᱹᱭ ᱡᱚᱠᱷᱚᱡ ᱦᱤᱡᱩᱜ ᱛᱤᱧᱟᱹ, ᱱᱚᱣᱟ ᱫᱚ ᱤᱧ ᱦᱚᱸᱧ ᱢᱟᱱᱟᱜ ᱠᱟᱱ ᱜᱮᱭᱟ᱾ ᱛᱚ ᱱᱤᱭᱟᱹ ᱠᱷᱟᱹᱛᱤᱨ ᱫᱚ ᱚᱠᱚᱭ ᱦᱚᱸ ᱵᱟᱠᱚ, ᱢᱟᱱᱮ ᱵᱟᱯᱮ ᱞᱟᱹᱭ ᱫᱟᱲᱮᱭᱟᱹᱧᱟ ᱥᱮ ᱡᱮ ᱚᱱᱟ ᱠᱷᱟᱹᱛᱤᱨ ᱡᱮ ᱤᱧ ᱫᱚ ᱥᱟᱱᱛᱟᱲ ᱵᱟᱝ ᱠᱟᱹᱱᱟᱹᱧ᱾ ᱛᱚ ᱱᱚᱣᱟ ᱡᱟᱡᱽᱢᱮᱱᱴ ᱫᱚ ᱴᱷᱤᱠ ᱫᱚ ᱵᱟᱝ ᱠᱟᱱᱟ ᱥᱮ, ᱢᱤᱫᱴᱟᱝ ᱦᱚᱲ ᱱᱚᱣᱟ ᱠᱟᱛᱷᱟ ᱪᱮᱫ ᱞᱮᱠᱟᱛᱮ ᱟᱢᱮᱢ ᱢᱮᱛᱟ ᱫᱟᱲᱮᱭᱟᱭᱟ? ᱩᱱᱤ ᱡᱩᱫᱤ ᱟᱡᱟᱜ ᱡᱟᱹᱛᱤ, ᱯᱟᱹᱨᱤᱥ ᱟᱨ ᱫᱷᱚᱨᱚᱢ ᱡᱩᱫᱤ ᱯᱟᱞᱴᱟᱣ ᱠᱟᱜ ᱠᱷᱟᱱ, ᱛᱟᱦᱞᱮ ᱩᱱᱤ ᱦᱚᱲ ᱟᱢ ᱚᱱᱠᱟᱢ ᱢᱮᱛᱟᱭᱟ᱾ ᱟᱪᱪᱷᱟ, YT, ᱦᱮᱸ, ᱚᱵᱚᱥᱥᱳᱭ, ᱚᱵᱚᱥᱥᱳᱭ᱾ ᱥᱩᱫᱷᱤᱨ, ᱳᱠᱮ, ᱳᱠᱮ᱾ ᱳᱠᱮ, ᱦᱮᱸ, ᱞᱟᱹᱭ ᱛᱟᱵᱚ ᱯᱮ ᱱᱟᱜ ᱥᱚᱢᱚᱭ ᱚᱵᱚᱥᱥᱳᱭ᱾ ᱱᱚᱛᱮ ᱪᱟᱞᱟᱜ ᱦᱩᱭᱩᱜᱼᱟ ᱱᱟᱜ, ᱯᱞᱟᱥ ᱵᱚᱸᱜᱟ ᱧᱮᱞ ᱠᱚ, ᱫᱟᱬᱟᱱ ᱠᱚ ᱟᱨᱠᱤ᱾ ᱟᱵᱚ ᱛᱮᱦᱮᱧ ᱵᱟᱱᱠᱟ ᱞᱟᱛᱟᱨ ᱢᱤᱫᱴᱟᱝ ᱠᱟᱛᱷᱟ ᱞᱟᱹᱭ ᱠᱮᱜᱼᱟᱭ, ᱛᱚ ᱢᱤᱫᱴᱮᱱ ᱞᱟᱹᱭ ᱡᱮ 50% ᱱᱤᱭᱟᱹ ᱠᱟᱛᱷᱟᱢ ᱞᱟᱹᱭ ᱠᱮᱜᱼᱟ᱾ ᱢᱤᱫᱴᱮᱱ ᱠᱤᱪᱷᱩ ᱠᱤᱪᱷᱩ ᱡᱤᱱᱤᱥᱤᱧ ᱧᱮᱞ ᱟᱠᱟᱫᱼᱟ, ᱟᱵᱚ ᱥᱟᱱᱛᱟᱲ ᱠᱚ ᱨᱮᱭᱟᱜ ᱢᱮᱞᱟ ᱢᱟ ᱡᱟᱹᱥᱛᱤ ᱠᱤᱪᱷᱩ ᱡᱤᱱᱤᱥ ᱠᱚ ᱵᱟᱠᱚ ᱟᱹᱜᱩᱭ ᱜᱮᱭᱟ ᱠᱚ, ᱵᱟᱴ ᱚᱱᱟ ᱡᱟᱭᱜᱟ ᱨᱮ ᱪᱤᱠᱟᱹᱭ ᱜᱮᱭᱟ ᱠᱚ, ᱡᱟᱦᱟᱸᱭ ᱫᱤᱠᱩ ᱠᱚᱣᱟᱜ ᱢᱮᱞᱟ ᱠᱚ ᱢᱮᱱᱟᱜᱼᱟ ᱡᱟᱹᱥᱛᱤ, ᱠᱤᱱᱛᱩ ᱚᱸᱰᱮ ᱜᱮᱠᱚ ᱧᱮᱧᱮᱞ ᱠᱚ ᱪᱟᱞᱟᱜ ᱟᱠᱚ ᱥᱮ ᱠᱤᱨᱤᱧ ᱠᱚ, ᱱᱤᱭᱟᱹ ᱠᱚᱠᱚ ᱪᱟᱞᱟᱜ ᱜᱮᱭᱟ ᱠᱚ᱾ ᱪᱮᱫᱟᱜ ᱠᱚ ᱪᱟᱞᱟᱜᱼᱟ? ᱡᱮᱦᱮᱛᱩ ᱚᱲᱟᱜ ᱨᱮᱱᱟᱜ ᱠᱤᱪᱷᱩ ᱯᱨᱚᱭᱳᱡᱚᱱᱤᱭᱚ ᱡᱤᱱᱤᱥ ᱠᱚᱦᱚᱸ ᱟᱹᱰᱤᱜᱟᱱ ᱠᱤᱪᱷᱩ ᱜᱮ ᱞᱟᱜᱟᱜᱼᱟ᱾ ᱠᱤᱱᱛᱩ ᱤᱧ ᱫᱩᱧ ᱞᱟᱹᱭᱟ ᱡᱮ ᱱᱤᱭᱟᱹ ᱫᱚ ᱡᱟᱦᱟᱸ ᱠᱟᱛᱷᱟ ᱜᱮᱢ ᱞᱟᱹᱭ ᱠᱟᱜᱼᱟ, ᱱᱚᱣᱟ ᱫᱚ ᱤᱧ ᱫᱚ ᱮᱜᱽᱨᱤ ᱵᱟᱹᱪᱩᱜ ᱤᱧᱟ ᱟᱢᱟᱜ ᱥᱟᱞᱟᱜ, ᱟᱨ ᱱᱚᱣᱟ ᱫᱚ ᱞᱟᱹᱭ ᱩᱪᱤᱛ ᱦᱚᱸ ᱵᱟᱝ ᱠᱟᱱ ᱛᱟᱢᱟ᱾ ᱨᱟᱢᱟᱭ ᱢᱩᱨᱢᱩ, ᱡᱚᱦᱟᱨ ᱜᱮ᱾ ᱡᱟᱦᱟᱸᱭ ᱠᱚ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ, ᱦᱮᱸᱥᱮ᱾ ᱟᱨ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱯᱮ, ᱟᱨ ᱱᱚᱝᱠᱟ ᱜᱮ ᱛᱟᱦᱮᱱ ᱛᱟᱵᱚᱱ ᱯᱮ ᱥᱟᱯᱳᱨᱴ ᱨᱮ, ᱦᱮᱸᱥᱮ᱾ ᱟᱨ ᱤᱧᱟᱹᱜ ᱚᱠᱛᱚ ᱦᱚᱸ ᱪᱟᱵᱟᱭᱮᱱ ᱛᱤᱧᱟᱹ, ᱛᱚ ᱱᱮᱠᱥᱴ ᱮᱯᱤᱥᱳᱰ ᱨᱮ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱛᱚ ᱴᱟᱴᱟ, ᱵᱟᱭ ᱵᱟᱭ᱾